ᱡᱚᱛᱚ ᱠᱚ ᱡᱚᱥ ᱢᱟᱨᱟᱝ᱾ ᱛᱮᱦᱮᱧᱟᱜ ᱱᱚᱣᱟ ᱥᱟᱸᱫᱮᱥ, ᱭᱟᱱᱤ ᱠᱤ ᱡᱩᱣᱟᱹᱱ ᱠᱚᱣᱟᱜ ᱡᱤᱭᱚᱱ, ᱭᱟ ᱡᱩᱣᱟᱹᱱ ᱩᱢᱮᱨ ᱨᱮᱭᱟᱜ ᱡᱤᱭᱚᱱ, ᱥᱮ ᱡᱩᱣᱟᱹᱱ ᱩᱢᱮᱨ ᱫᱚ ᱪᱮᱫ ᱠᱟᱱᱟ? ᱛᱚ ᱡᱩᱣᱟᱹᱱ ᱩᱢᱮᱨ ᱪᱮᱫ ᱞᱮᱠᱟᱛᱮ ᱟᱯᱱᱟᱨᱟᱜ ᱡᱤᱭᱚᱱ ᱨᱮ ᱯᱨᱚᱵᱷᱩ ᱤᱥᱚᱨ ᱢᱟᱱᱚᱛᱮ ᱡᱟᱹᱨᱩᱲ ᱠᱟᱱᱟ, ᱥᱮ ᱪᱮᱫ ᱞᱮᱠᱟᱛᱮ ᱵᱷᱚᱵᱤᱥᱥᱚ ᱡᱤᱭᱚᱱ ᱛᱟᱭ ᱡᱟᱹᱨᱩᱲ ᱠᱟᱱᱟ᱾ ᱟᱹᱠᱤᱞᱟᱱ ᱠᱚ ᱱᱚᱣᱟ ᱠᱚ ᱢᱮᱱ ᱠᱟᱫᱟ ᱡᱮ ᱯᱟᱲᱦᱚ ᱟᱨ ᱵᱟᱲᱦᱚ, ᱯᱟᱲᱦᱚ ᱮᱵᱚᱝ ᱵᱟᱲᱦᱚ, ᱯᱟᱲᱦᱟᱜ ᱢᱮ ᱟᱨᱮᱢ ᱞᱟᱦᱟᱜ ᱢᱮ᱾ ᱟᱨ ᱢᱤᱫᱴᱮᱡ ᱢᱮᱱ ᱠᱟᱫᱟ, ᱟᱡ ᱠᱟ ᱵᱟᱪᱪᱟ ᱠᱟᱞ ᱠᱟ ᱱᱮᱛᱟ᱾ ᱟᱫᱚ ᱱᱚᱣᱟ ᱦᱚᱸ ᱟᱹᱰᱤ, ᱵᱚᱞᱮ, ᱛᱮᱦᱮᱧ ᱫᱚ ᱜᱤᱫᱽᱨᱟᱹ ᱠᱟᱱᱟ ᱵᱚᱱ, ᱢᱮᱱᱠᱷᱟᱱ ᱜᱟᱯᱟ ᱫᱚᱵᱚᱱ ᱱᱮᱛᱟ ᱠᱟᱱᱟ, ᱥᱮ ᱫᱤᱥᱚᱢ ᱨᱮᱱ ᱥᱩᱥᱟᱹᱨᱤᱭᱟᱹ ᱠᱟᱱᱟ ᱵᱚᱱ, ᱢᱟᱨᱟᱝ ᱜᱚᱢᱠᱮ ᱠᱟᱱᱟ ᱵᱚᱱ᱾ ᱟᱨ ᱢᱤᱫᱴᱮᱡ ᱫᱚ ᱱᱚᱝᱠᱟ ᱦᱚᱸᱭ ᱢᱮᱱ ᱠᱟᱫᱟ, ᱵᱚᱞᱮ, ᱱᱚᱝᱠᱟ ᱦᱚᱸᱠᱚ ᱢᱮᱱ ᱠᱟᱜᱼᱟ, ᱫᱮᱥ ᱯᱚᱨᱮᱥᱟᱱ ᱦᱮ ᱟᱯᱱᱟ ᱱᱮᱛᱟ ᱥᱮ, ᱵᱟᱯ ᱯᱚᱨᱮᱥᱟᱱ ᱦᱮ ᱟᱯᱱᱟᱨ ᱵᱮᱴᱟ ᱥᱮ᱾ ᱟᱫᱚ ᱱᱚᱣᱟ ᱠᱟᱛᱷᱟ ᱦᱚᱸ ᱟᱹᱰᱤ ᱥᱟᱹᱨᱤ ᱜᱮᱭᱟ᱾ ᱛᱮᱦᱮᱧ ᱜᱚᱜᱚ ᱵᱟᱵᱟ ᱯᱚᱨᱮᱥᱟᱱ ᱢᱮᱱᱟᱜ ᱠᱚᱣᱟ ᱟᱠᱚᱨᱮᱱ ᱜᱤᱫᱽᱨᱟᱹ ᱠᱚᱣᱟᱜ, ᱟᱠᱚᱨᱮᱱ ᱡᱩᱣᱟᱹᱱ ᱠᱚᱣᱟᱜ ᱥᱚᱢᱚᱥᱭᱟ ᱧᱮᱞᱛᱮ᱾ ᱛᱚ ᱱᱚᱣᱟ ᱠᱚ ᱡᱚᱛᱚ ᱠᱟᱛᱷᱟ ᱢᱤᱞᱟᱹᱣ ᱠᱟᱛᱮ ᱮᱢ ᱧᱮᱞ ᱞᱮᱠᱷᱟᱡ ᱡᱮ ᱡᱩᱣᱟᱹᱱ ᱩᱢᱮᱨ ᱫᱚ ᱢᱤᱫᱴᱮᱱ ᱥᱮᱸᱜᱮᱞ ᱞᱮᱠᱟᱱᱟᱜ ᱠᱟᱱᱟ, ᱡᱮ ᱡᱟᱦᱟᱱᱟᱜ ᱜᱮ ᱡᱟᱦᱟᱸ ᱡᱟᱭᱜᱟ ᱨᱮᱜᱮ ᱟᱛᱟᱨ ᱫᱟᱲᱮᱭᱟᱜᱼᱟᱭ, ᱡᱮᱨᱮᱫ ᱜᱤᱰᱤ ᱫᱟᱲᱮᱭᱟᱜᱼᱟᱭ, ᱟᱭᱢᱟ ᱞᱮᱠᱟᱱ ᱥᱮᱸᱜᱮᱞ ᱞᱟᱜᱟᱣ ᱫᱟᱲᱮᱭᱟᱜᱼᱟᱭ᱾ ᱟᱨ ᱧᱮᱞ ᱞᱮᱠᱷᱟᱱᱮᱢ ᱡᱩᱣᱟᱹᱱ ᱩᱢᱮᱨ ᱫᱚ ᱢᱤᱫᱴᱮᱱ ᱫᱟᱢᱟᱱᱟᱜ ᱡᱤᱱᱤᱥ ᱠᱟᱱᱟ, ᱥᱮ ᱫᱟᱢᱟᱱᱟᱜ ᱚᱠᱛᱚ ᱠᱟᱱᱟ᱾ ᱟᱨ ᱟᱹᱰᱤ ᱢᱟᱨᱟᱝ ᱫᱟᱢᱟᱱᱟᱜ ᱠᱟᱱᱟ, ᱦᱤᱨᱟᱹ ᱢᱩᱱᱤ ᱠᱷᱚᱡ ᱦᱚᱸ ᱵᱟᱹᱲᱛᱤ ᱫᱟᱢᱟᱱᱟᱜ ᱠᱟᱱᱟ᱾ ᱟᱨ ᱡᱩᱣᱟᱹᱱ ᱩᱢᱮᱨ ᱫᱚ ᱢᱤᱫᱴᱮᱱ ᱵᱷᱚᱵᱤᱥᱥᱚ ᱛᱟᱭ ᱞᱟᱹᱜᱤᱫ, ᱵᱷᱚᱵᱤᱥᱥᱚ ᱵᱮᱱᱟᱣ ᱞᱟᱹᱜᱤᱫ, ᱫᱟᱨᱟᱭ ᱯᱤᱲᱦᱤ ᱠᱚ ᱞᱟᱹᱜᱤᱫ ᱢᱤᱫᱴᱮᱱ ᱯᱨᱮᱨᱱᱟ ᱞᱟᱭᱚᱠ ᱢᱤᱫᱴᱮᱱ ᱡᱤᱱᱫᱜᱤ ᱠᱟᱱᱟ᱾ ᱛᱚᱵᱮ ᱱᱚᱣᱟ ᱡᱚᱛᱚ ᱜᱮ ᱟᱢ ᱫᱚ ᱠᱩᱞ ᱢᱤᱞᱟᱹᱣ ᱠᱟᱛᱮ ᱵᱚᱱ ᱧᱮᱞ ᱞᱮᱠᱷᱟᱡ ᱫᱚ, ᱛᱚᱵᱮ ᱵᱟᱭᱵᱮᱞ ᱠᱷᱚᱱᱟᱜ ᱟᱹᱰᱤ ᱜᱟᱹᱠᱷᱩᱲᱟᱱᱤᱡ ᱚᱞᱚᱜᱤᱡ ᱯᱟᱣᱩᱞ ᱟᱯᱚᱥᱛᱚᱞ ᱛᱤᱢᱩᱛᱷᱤ ᱢᱮᱛᱟᱣᱟᱭ ᱠᱟᱱᱟ, ᱟᱢ ᱪᱮᱫ ᱪᱮᱫ ᱠᱚ ᱠᱟᱹᱢᱤ ᱦᱩᱭᱩᱜ ᱛᱟᱢ ᱛᱮ ᱡᱮ ᱟᱢ ᱫᱚ ᱵᱷᱚᱵᱤᱥᱥᱚᱛ ᱮᱢ ᱛᱮᱭᱟᱨ ᱫᱟᱲᱮᱭᱟᱜᱼᱟ, ᱥᱮ ᱥᱚᱢᱟᱡᱽ ᱨᱮ ᱢᱟᱱᱰᱤᱨ ᱨᱮ ᱢᱤᱫᱴᱮᱱ ᱱᱚᱢᱩᱱᱟᱢ ᱠᱷᱟᱸᱰᱟᱣ ᱫᱟᱲᱮᱭᱟᱜᱼᱟ, ᱚᱱᱟ ᱠᱚ ᱠᱟᱛᱷᱟ ᱞᱟᱹᱭᱟᱭ ᱠᱟᱱᱟ᱾ ᱟᱨ ᱚᱱᱟ ᱫᱚ ᱱᱚᱣᱟ ᱠᱟᱱᱟ, ᱢᱮᱛᱟᱜ ᱢᱮ ᱯᱟᱹᱦᱤᱞ ᱛᱤᱢᱩᱛᱷᱤ 4 ᱦᱟᱹᱴᱤᱧ ᱨᱮᱭᱟᱜ 11-12 ᱠᱷᱚᱱᱤᱧ ᱯᱟᱲᱦᱟᱣᱟ᱾ ᱱᱚᱝᱠᱟᱭ ᱢᱮᱛᱟᱭ ᱠᱟᱱᱟ, ᱱᱚᱣᱟ ᱠᱚ ᱠᱟᱛᱷᱟ ᱦᱩᱠᱩᱢ ᱟᱨ ᱪᱮᱫ ᱟᱠᱚ ᱢᱮ, ᱚᱠᱚᱭ ᱦᱚᱸ ᱟᱢᱟᱜ ᱠᱚᱲᱟ ᱩᱢᱮᱨ ᱨᱮ ᱟᱞᱚ ᱠᱚ ᱱᱮᱜᱷᱟᱣ ᱛᱟᱢ, ᱢᱮᱱᱠᱷᱟᱱ ᱯᱟᱹᱛᱭᱟᱹᱣ ᱠᱚ ᱞᱟᱹᱜᱤᱫ ᱱᱚᱢᱩᱱᱟ ᱦᱩᱭᱩᱜ ᱢᱮ᱾ ᱠᱟᱛᱷᱟ ᱨᱮ, ᱪᱟᱞᱪᱚᱞᱚᱱ ᱨᱮ, ᱫᱩᱞᱟᱹᱲ ᱨᱮ, ᱵᱤᱥᱣᱟᱹᱥ ᱨᱮ ᱱᱟᱯᱟᱭ ᱛᱟᱦᱮᱱ ᱛᱮ᱾ ᱦᱟᱞᱮᱞᱩᱭᱟ᱾ ᱱᱚᱰᱮ ᱫᱚ ᱱᱩᱭ ᱢᱮᱛᱟᱭ ᱠᱟᱱᱟ, ᱚᱠᱟᱧ ᱦᱩᱠᱩᱢᱟᱢ ᱠᱟᱱᱟ, ᱚᱱᱟ ᱠᱚ ᱞᱟᱹᱭ ᱪᱮᱫ ᱟᱠᱚ ᱢᱮ᱾ ᱛᱚᱵᱮ ᱟᱵᱚ ᱡᱩᱣᱟᱹᱱ ᱠᱚᱫᱚ ᱪᱮᱫ ᱡᱚᱝ ᱦᱚᱸ ᱠᱟᱱᱟ ᱠᱚ ᱵᱚᱱ, ᱟᱨ ᱮᱴᱟᱜ ᱠᱚᱦᱚᱸ ᱪᱮᱫ ᱟᱠᱚ ᱨᱮᱭᱟᱜ ᱠᱟᱱᱟ ᱵᱚᱱ᱾ ᱛᱚ ᱵᱟᱱᱟᱨ ᱜᱮ ᱱᱚᱣᱟ ᱨᱮ ᱟᱵᱚᱣᱟᱜ ᱡᱤᱢᱟᱹᱫᱟᱨᱤ ᱛᱟᱦᱮᱱ ᱠᱟᱱᱟ ᱡᱩᱣᱟᱹᱱ ᱩᱢᱮᱨ ᱨᱮ᱾ ᱮᱱᱛᱮᱫ ᱪᱮᱪᱮᱫ ᱨᱮᱭᱟᱜ ᱵᱮᱞᱟ ᱫᱚ ᱱᱚᱣᱟ ᱠᱟᱱ ᱜᱮᱭᱟ᱾ ᱛᱚ ᱛᱟᱭᱚᱢ ᱥᱮᱫ ᱱᱚᱣᱟ ᱚᱞ ᱠᱟᱱᱟ, ᱥᱮ ᱛᱟᱭᱚᱢ ᱥᱮᱫ ᱱᱚᱣᱟᱭ ᱢᱮᱱ ᱤᱫᱤᱭᱟᱭ ᱠᱟᱱᱟ, ᱟᱨ ᱟᱢᱟᱜ ᱠᱚᱲᱟ ᱩᱢᱮᱨ ᱫᱚ, ᱟᱢᱟᱜ ᱡᱩᱣᱟᱹᱱ ᱩᱢᱮᱨ ᱫᱚ ᱟᱞᱚ ᱠᱚ ᱱᱮᱜᱷᱟᱣ ᱛᱟᱢ᱾ ᱛᱮᱦᱮᱧ ᱟᱵᱚ ᱠᱚ ᱚᱠᱛᱟᱣ ᱵᱚᱱ ᱠᱟᱱ, ᱦᱤᱨᱠᱷᱟᱹ ᱯᱷᱟᱨᱠᱷᱟ ᱠᱚ ᱛᱷᱩ ᱠᱷᱟᱨ ᱟᱵᱚᱱ ᱨᱮᱭᱟᱜ ᱠᱟᱨᱚᱱ ᱫᱚ ᱟᱵᱚᱣᱟᱜ ᱵᱟᱹᱲᱤᱡ ᱠᱮᱨᱮᱠᱴᱟᱨ ᱤᱭᱟᱹᱛᱮ᱾ ᱧᱩ ᱜᱩᱲᱫᱟᱹᱣ, ᱞᱟᱹᱴ ᱜᱷᱟᱹᱴᱤ ᱨᱮ ᱪᱚᱯᱟᱣ ᱟᱠᱟᱱ, ᱛᱮᱦᱮᱧ ᱱᱩᱭ ᱥᱟᱶᱛᱮ, ᱜᱟᱯᱟ ᱦᱟᱹᱱᱤ ᱥᱟᱶᱛᱮ, ᱜᱟᱯᱟ ᱱᱚᱣᱟ ᱢᱮᱞᱟ ᱨᱮ, ᱢᱮᱭᱟᱝ ᱦᱟᱱᱟ ᱢᱮᱞᱟ ᱨᱮ, ᱮᱸᱫᱽᱨᱟᱭ ᱦᱟᱱᱟ ᱨᱮ, ᱢᱟᱰᱣᱟ ᱞᱟᱛᱟᱨ ᱨᱮ ᱵᱟᱹᱲᱤᱡ ᱵᱟᱹᱲᱤᱡ ᱠᱟᱛᱷᱟ ᱛᱮ ᱯᱟᱡᱷᱮᱲ, ᱵᱟᱝᱠᱷᱟᱡ ᱟᱨ ᱟᱨ ᱡᱟᱭᱜᱟ ᱠᱚᱨᱮ ᱵᱟᱹᱲᱤᱡ ᱵᱟᱹᱲᱤᱡ ᱠᱟᱛᱷᱟ ᱨᱚᱲ᱾ ᱛᱚᱵᱮ ᱚᱱᱠᱟ ᱞᱮᱠᱟᱛᱮ ᱟᱵᱚᱣᱟᱜ ᱡᱩᱣᱟᱹᱱ ᱩᱢᱮᱨ ᱫᱚ ᱢᱮᱛᱟᱜ ᱢᱮ ᱟᱵᱚ ᱫᱚᱵᱚᱱ ᱱᱮᱜᱷᱟᱣ ᱦᱚᱪᱚᱭᱮᱫ ᱠᱟᱱᱟ᱾ ᱡᱮᱞᱮᱠᱟᱧ ᱢᱮᱱ ᱠᱮᱭᱟ, ᱟᱵᱚᱣᱟᱜ ᱡᱩᱣᱟᱹᱱ ᱩᱢᱮᱨ ᱨᱮ ᱟᱹᱰᱤ ᱞᱮᱠᱟᱛᱮ ᱦᱚᱲ ᱠᱚᱫᱚ ᱠᱚ ᱠᱟᱛᱷᱟ ᱛᱮᱠᱚ ᱞᱟᱛᱣᱟ ᱦᱚᱪᱚ ᱟᱠᱟᱫ ᱵᱚᱱᱟ᱾ ᱟᱨ ᱚᱱᱟ ᱤᱭᱟᱹᱛᱮ ᱟᱹᱰᱤ ᱩᱛᱟᱹᱨ ᱡᱩᱣᱟᱹᱱ ᱠᱚᱫᱚ ᱠᱟᱢ ᱠᱟᱡᱽ ᱵᱟᱠᱚ ᱪᱮᱫ ᱡᱚᱝ ᱠᱟᱱᱟ᱾ ᱟᱨ ᱩᱱᱠᱩ ᱫᱚ ᱡᱟᱦᱟᱱᱟᱜ ᱜᱮ ᱟᱹᱥᱩᱞᱚᱜ ᱠᱚ ᱢᱮᱱ ᱡᱚᱝ ᱠᱟᱱ ᱠᱷᱟᱡ ᱫᱚ ᱨᱟᱝ ᱫᱟᱨᱮ ᱢᱟᱫᱽᱫᱷᱚᱢ ᱛᱮ, ᱛᱤ ᱡᱟᱸᱜᱟ ᱛᱟᱦᱮᱱ ᱛᱩᱞᱩᱡ, ᱡᱚᱛᱚ ᱢᱮᱱᱟᱜ ᱛᱩᱞᱩᱡ ᱨᱮᱦᱚᱸ ᱟᱵᱚᱛᱮ ᱟᱯᱟᱥᱩᱞᱩᱜ ᱵᱟᱵᱚᱱ ᱪᱮᱫ ᱫᱟᱲᱮ ᱟᱠᱟᱫ ᱤᱭᱟᱹᱛᱮ ᱯᱟᱨᱤᱵᱟᱨᱤᱠ ᱡᱤᱭᱚᱱ ᱛᱤᱨᱮ ᱵᱚᱱ ᱞᱮᱵᱮᱫ ᱫᱟ ᱵᱷᱚᱵᱤᱥᱥᱚᱛ ᱨᱮ, ᱛᱚ ᱩᱱ ᱡᱚᱠᱷᱟᱡ ᱫᱚ ᱟᱵᱚ ᱵᱚᱱ ᱟᱞᱟ ᱯᱟᱞᱟᱜ ᱠᱟᱱᱟ᱾ ᱛᱚ ᱡᱩᱣᱟᱹᱱ ᱩᱢᱮᱨ ᱨᱮ ᱚᱠᱟᱴᱟᱜ ᱟᱹᱰᱤ ᱢᱟᱨᱟᱝ ᱪᱷᱟᱢᱛᱟᱣᱟᱱ ᱚᱠᱛᱚ ᱠᱟᱱᱟ, ᱪᱷᱟᱢᱛᱟ ᱵᱮᱱᱟᱣ ᱨᱮᱭᱟᱜ ᱚᱠᱛᱚ ᱠᱟᱱᱟ, ᱱᱚᱣᱟ ᱩᱢᱮᱨ ᱫᱟᱢᱟᱱᱟ ᱚᱠᱛᱚ ᱠᱟᱱᱟ᱾ ᱛᱟᱭᱚᱢ ᱥᱮᱫ ᱪᱮᱫ ᱮ ᱢᱮᱱ ᱤᱫᱤᱭᱟᱭ ᱠᱟᱱ ᱫᱚ, ᱱᱚᱢᱩᱱᱟ ᱦᱩᱭᱩᱜ ᱢᱮ᱾ ᱟᱨ ᱠᱟᱛᱷᱟ ᱨᱮ, ᱪᱟᱞ ᱪᱚᱞᱚᱱ ᱨᱮ, ᱫᱩᱞᱟᱹᱲ ᱨᱮ, ᱵᱤᱥᱣᱟᱹᱥ ᱨᱮ ᱱᱟᱯᱟᱭ ᱛᱟᱦᱮᱱ ᱨᱮ, ᱡᱚᱛᱚ ᱞᱮᱠᱟᱱ ᱛᱟᱦᱮᱱ᱾ ᱱᱤᱛᱚᱜ ᱵᱩᱡᱷᱟᱹᱣ ᱠᱟᱜ ᱢᱮ, ᱫᱩᱞᱟᱹᱲ ᱨᱮ, ᱤᱧ ᱫᱩᱧ ᱢᱮᱱ ᱠᱮᱭᱟ ᱫᱩᱞᱟᱹᱲ ᱨᱮ᱾ ᱱᱤᱛᱚᱜ ᱫᱩᱞᱟᱹᱲ ᱫᱚ ᱥᱚᱢᱟᱡᱽ ᱥᱟᱶᱛᱮ, ᱜᱚᱜᱚ ᱵᱟᱵᱟ ᱥᱟᱶᱛᱮ, ᱵᱚᱭᱦᱟ ᱵᱟᱹᱦᱤᱱ ᱠᱚ ᱥᱟᱶ ᱥᱚᱸᱜᱮ ᱛᱮ, ᱡᱚᱛᱚ ᱥᱟᱶᱛᱮ ᱦᱤᱛ ᱯᱤᱨᱤᱛ ᱨᱮᱭᱟᱜ ᱡᱤᱱᱫᱜᱤ ᱛᱟᱦᱮᱱ ᱡᱟᱹᱨᱩᱲᱟ᱾ ᱛᱮᱦᱮᱧ ᱢᱤᱫᱴᱮᱱ ᱠᱩᱲᱤ ᱜᱤᱫᱽᱨᱟᱹ ᱢᱤᱫᱴᱮᱱ ᱜᱷᱟᱨᱚᱸᱡᱽ ᱨᱮ ᱵᱟᱹᱦᱩ ᱠᱩᱲᱤ ᱢᱮᱱᱛᱮ ᱦᱮᱡ ᱮᱱᱟ, ᱢᱮᱱᱠᱷᱟᱱ ᱚᱱᱟ ᱜᱷᱟᱨᱚᱸᱡᱽ ᱨᱮ ᱫᱩᱞᱟᱹᱲ ᱛᱮ ᱵᱟᱭ ᱛᱟᱦᱮᱸ ᱫᱟᱲᱮᱭᱟᱜ ᱠᱟᱱᱟ᱾ ᱠᱟᱨᱚᱱ ᱫᱚ ᱩᱱᱤ ᱥᱚᱝᱥᱠᱟᱨ ᱚᱠᱟᱭ ᱧᱟᱢ ᱠᱮᱫᱟ, ᱚᱱᱟ ᱥᱚᱝᱥᱠᱟᱨ ᱜᱮ ᱩᱱᱤ ᱫᱚᱭ ᱫᱮᱠᱷᱟᱣᱟ᱾ ᱚᱱᱟ ᱤᱭᱟᱹᱛᱮ ᱠᱟᱹᱴᱤᱡ ᱠᱟᱹᱴᱤᱡ ᱠᱟᱛᱷᱟ ᱛᱮ ᱜᱷᱟᱨᱚᱸᱡᱽ ᱵᱟᱝ ᱥᱩᱞᱩᱠᱚᱜ ᱠᱟᱱᱟ ᱟᱨ ᱞᱟᱹᱲᱦᱟᱹᱭ ᱡᱷᱚᱜᱽᱲᱟ ᱮᱢᱟᱱ ᱛᱮᱱᱟᱜ ᱦᱩᱭᱩᱜᱚᱜ ᱠᱟᱱᱟ᱾ ᱭᱟᱱᱤ ᱠᱤ ᱱᱚᱰᱮ ᱚᱞ ᱠᱟᱱᱟ, ᱢᱮᱛᱟᱜ ᱢᱮ ᱩᱱᱤ ᱫᱚ ᱫᱩᱞᱟᱹᱲ ᱨᱮ ᱛᱟᱦᱮᱱ ᱨᱮᱭᱟᱜ ᱠᱟᱱᱟ᱾ ᱟᱫᱚ ᱩᱱᱤ ᱫᱩᱞᱟᱹᱲ ᱵᱟᱭ ᱛᱟᱦᱮᱸ ᱫᱟᱲᱮᱭᱟᱜ ᱠᱟᱨᱚᱱ ᱫᱚ ᱱᱚᱣᱟ ᱠᱟᱱᱟ, ᱢᱤᱫ ᱵᱟᱨ ᱠᱟᱛᱷᱟ ᱡᱩᱫᱤ ᱩᱱᱤ ᱵᱟᱵᱚᱫ ᱨᱮᱠᱚ ᱟᱞᱳᱪᱚᱱᱟ ᱞᱮᱠᱷᱟᱡ, ᱩᱱᱤ ᱛᱩᱨᱟᱹᱛ ᱰᱷᱟᱹᱣ ᱢᱟᱨᱛᱮ ᱢᱤᱫᱴᱮᱱ ᱥᱮᱸᱜᱮᱞ ᱞᱮᱠᱟᱭ ᱡᱩᱞ ᱜᱚᱫᱚᱜᱼᱟ᱾ ᱮᱱᱛᱮ ᱡᱩᱣᱟᱹᱱ ᱩᱢᱮᱨ ᱫᱚ ᱥᱮᱸᱜᱮᱞ ᱵᱮᱞᱟ ᱠᱟᱱᱟ᱾ ᱠᱟᱨᱚᱱ ᱫᱚ ᱪᱮᱫ ᱠᱟᱱᱟ? ᱢᱤᱫ ᱵᱟᱨ ᱠᱟᱹᱢᱤ ᱩᱱᱤ ᱵᱟᱭ ᱪᱮᱫ ᱟᱠᱟᱫᱟ, ᱢᱤᱫ ᱵᱟᱨ ᱱᱟᱯᱟᱭ ᱛᱟᱦᱮᱱ ᱨᱮ᱾ ᱱᱤᱛ ᱵᱚᱱ ᱧᱮᱞᱮᱫ ᱠᱟᱱᱟ ᱦᱚᱨᱚᱜ ᱵᱟᱸᱫᱮ ᱛᱮᱭᱟᱜ ᱱᱚᱝᱠᱟᱱᱟᱜ ᱠᱚᱢᱯᱤᱴᱤᱥᱚᱱ ᱨᱮ ᱦᱚᱨᱚᱜ ᱵᱟᱸᱫᱮ ᱦᱮᱡ ᱮᱱᱟ᱾ ᱟᱫᱚᱢ ᱫᱚ ᱥᱚᱢᱟᱡᱽ ᱨᱮ ᱱᱚᱣᱟ ᱦᱚᱨᱚᱜ ᱵᱟᱸᱫᱮ ᱞᱮᱠ ᱜᱮᱭᱟ, ᱟᱫᱚᱢ ᱫᱚ ᱥᱚᱢᱟᱡᱽ ᱨᱮ ᱱᱚᱣᱟ ᱦᱚᱨᱚᱜ ᱵᱟᱸᱫᱮ ᱵᱟᱭ ᱥᱚᱵᱷᱟᱣᱟ᱾ ᱦᱮᱸ, ᱟᱫᱚᱢ ᱜᱷᱟᱹᱲᱤᱡ ᱫᱚ ᱟᱫᱚᱢ ᱯᱷᱮᱱᱥᱚᱱ ᱨᱮ ᱭᱟ ᱯᱷᱮᱥᱚᱱ ᱨᱮ ᱭᱟ ᱚᱱᱟ ᱟᱫᱚᱢ ᱯᱨᱳᱜᱨᱟᱢ ᱨᱮ ᱚᱱᱟ ᱦᱚᱨᱚᱜ ᱵᱟᱸᱫᱮ ᱫᱚ ᱞᱮᱠ ᱜᱮᱭᱟ, ᱢᱮᱱᱠᱷᱟᱱ ᱟᱫᱚᱢ ᱟᱜ ᱦᱚᱨᱚᱜ ᱵᱟᱸᱫᱮ ᱫᱚ ᱚᱱᱟ ᱥᱚᱢᱟᱡᱽ ᱨᱮ, ᱚᱱᱟ ᱚᱠᱛᱚ ᱨᱮ, ᱚᱱᱟ ᱥᱴᱮᱡᱽ ᱨᱮ ᱵᱟᱝ ᱞᱮᱠᱟ᱾ ᱢᱮᱱᱠᱷᱟᱱ ᱟᱢ ᱚᱱᱠᱟᱱᱟᱜ ᱮᱢ ᱦᱚᱨᱚᱜ ᱵᱟᱸᱫᱮ ᱠᱟᱜᱼᱟ, ᱛᱚᱵᱮ ᱱᱚᱣᱟ ᱦᱚᱸ ᱢᱤᱫᱴᱮᱱ ᱵᱚᱞᱮ ᱵᱮᱱᱟᱯᱟᱭ ᱨᱮᱭᱟᱜ ᱡᱤᱱᱤᱥ ᱪᱤᱱᱦᱟᱹ ᱠᱟᱱᱟ᱾ ᱛᱚ ᱚᱱᱟ ᱞᱮᱠᱟ ᱛᱮᱜᱮ, ᱦᱮᱸ, ᱠᱚᱢᱯᱤᱴᱤᱥᱚᱱ ᱡᱩᱜᱽ ᱠᱟᱱᱟ, ᱫᱩᱱᱤᱭᱟᱹ ᱚᱱᱠᱟᱭ ᱫᱟᱹᱲ ᱮᱫᱟ, ᱱᱚᱣᱟ ᱡᱟᱹᱨᱩᱲ ᱠᱟᱱ ᱜᱮᱭᱟ ᱚᱱᱠᱟ, ᱚᱱᱟ ᱥᱟᱶᱛᱮ ᱠᱷᱩᱫᱟᱹᱣ ᱦᱚᱸ᱾ ᱢᱮᱱᱠᱷᱟᱱ ᱱᱤᱭᱟᱹ ᱦᱚᱸ ᱠᱟᱛᱷᱟ ᱫᱤᱥᱟᱹ ᱦᱩᱭᱩᱜ ᱢᱟ ᱡᱮ ᱟᱢ ᱛᱤᱱᱟᱹᱜ ᱫᱟᱜ ᱨᱮᱱ ᱨᱚᱴᱮ ᱠᱟᱱᱟᱢ, ᱛᱤᱱ ᱢᱟᱨᱟᱝ ᱜᱷᱟᱨᱚᱸᱡᱽ ᱨᱮᱱ ᱦᱚᱲ ᱠᱟᱱᱟᱢ, ᱚᱱᱟ ᱦᱤᱥᱟᱹᱵ ᱦᱚᱸ ᱚᱸᱰᱮ ᱛᱟᱦᱮᱱ ᱟᱹᱰᱤ ᱡᱟᱹᱨᱩᱲ ᱠᱟᱱ ᱜᱮᱭᱟ᱾ ᱢᱚᱦᱟᱛᱢᱟ ᱜᱟᱱᱫᱷᱤᱭᱟᱜ ᱠᱟᱛᱷᱟ ᱫᱤᱥᱟᱹᱜ ᱢᱟ ᱡᱮ ᱩᱱᱤ ᱢᱮᱱ ᱟᱠᱟᱫ ᱞᱮᱠᱟ, ᱛᱤᱱ ᱢᱟᱨᱟᱝ ᱯᱤᱪᱷᱟᱹᱲᱤ ᱢᱮᱱᱟᱜ ᱛᱟᱢᱟ, ᱤᱱ ᱢᱟᱨᱟᱝ ᱛᱮᱜᱮ ᱠᱩᱠᱩᱡᱚᱜ ᱢᱮ᱾ ᱛᱚᱵᱮ ᱵᱟᱝᱠᱷᱟᱱ ᱟᱢ ᱞᱟᱹᱜᱤᱫ ᱫᱚ ᱢᱤᱫᱴᱮᱱ ᱞᱚᱠᱥᱟᱱ ᱫᱟᱭᱚᱠ ᱦᱩᱭᱩᱜᱼᱟ᱾ ᱡᱩᱣᱟᱹᱱ ᱠᱚ ᱛᱟᱞᱟ ᱨᱮᱜᱮ ᱱᱚᱣᱟ ᱠᱚ ᱠᱟᱛᱷᱟ ᱠᱚ ᱞᱟᱹᱭᱟ ᱥᱮᱠᱚ ᱢᱮᱱ ᱠᱟᱣᱟᱫ ᱵᱚᱱᱟ, ᱰᱟᱺᱜᱩᱣᱟᱹ ᱨᱮ ᱯᱟᱣᱰᱟᱨ ᱯᱩᱸᱰ, ᱡᱟᱶᱟᱭ ᱠᱟᱛᱮ ᱜᱟᱹᱫᱩᱨ ᱯᱩᱸᱰ᱾ ᱭᱟᱱᱤ ᱱᱚᱣᱟ ᱠᱟᱛᱷᱟ ᱫᱚ ᱵᱟᱝ ᱥᱟᱹᱨᱤ ᱜᱮᱭᱟ᱾ ᱟᱨ ᱠᱚ ᱢᱮᱱ ᱠᱟᱜ, ᱞᱤᱭᱟᱹᱲ ᱞᱤᱭᱟᱹᱲ ᱡᱟᱢᱵᱽᱲᱩ, ᱟᱢ ᱡᱟᱶᱟᱭ ᱫᱚ ᱠᱩᱢᱵᱽᱲᱩ᱾ ᱭᱟᱱᱤ ᱠᱤ ᱛᱟᱭᱱᱚᱢ ᱛᱮ ᱡᱩᱣᱟᱹᱱ ᱩᱢᱮᱨ ᱵᱷᱳᱨ ᱨᱮ ᱟᱢ ᱢᱟ ᱟᱯᱟᱥᱩᱞᱚᱜ ᱵᱟᱢ ᱪᱮᱫ ᱞᱮᱫᱟ, ᱪᱮᱫ ᱞᱮᱠᱟ ᱯᱚᱭᱥᱟ ᱴᱟᱠᱟ ᱠᱟᱢᱟᱣ ᱦᱩᱭᱩᱜᱼᱟ ᱚᱱᱟ ᱦᱚᱸ ᱵᱟᱢ ᱪᱮᱫ ᱞᱮᱫᱟ, ᱦᱩᱱᱟᱹᱨ ᱡᱟᱦᱟᱱᱟᱜ ᱟᱢ ᱴᱷᱮᱱ ᱵᱟᱝ ᱛᱟᱦᱮᱸ ᱠᱟᱱᱟ᱾ ᱛᱟᱭᱚᱢ ᱨᱮ ᱪᱮᱫ ᱮᱢ ᱪᱮᱠᱟᱭᱮᱫ ᱠᱟᱱᱟ? ᱢᱤᱫᱴᱮᱱ ᱟᱢ ᱨᱮ ᱢᱮᱱᱟᱭ ᱚᱠᱚᱭ ᱵᱟᱹᱦᱩ ᱠᱩᱲᱤ, ᱩᱱᱤ ᱟᱹᱥᱩᱞᱮ ᱞᱟᱹᱜᱤᱫ ᱛᱮᱢ ᱠᱩᱢᱵᱽᱲᱩ ᱵᱟᱲᱟᱭᱟ᱾ ᱟᱫᱚ ᱱᱚᱣᱟ ᱠᱟᱛᱷᱟ ᱜᱮ ᱦᱚᱲ ᱠᱚᱠᱚ ᱨᱚᱲ ᱟᱢᱟ, ᱠᱩᱢᱵᱽᱲᱩ ᱜᱮᱛᱟᱢᱟ ᱟᱢ ᱡᱟᱶᱟᱭ, ᱢᱮᱛᱟᱭᱟᱠᱚ᱾ ᱟᱨ ᱚᱱᱮ ᱚᱱᱟ ᱞᱮᱠᱟ ᱛᱮᱜᱮ ᱵᱩᱡᱷᱟᱹᱣ ᱠᱟᱜ ᱢᱮ, ᱟᱵᱚ ᱫᱚ ᱰᱟᱺᱜᱩᱣᱟᱹ ᱵᱷᱳᱨ ᱨᱮ ᱵᱤᱞᱤᱡ ᱵᱟᱞᱟᱝ ᱵᱚᱱ ᱧᱤᱨ ᱵᱟᱲᱟᱭ ᱠᱟᱱᱟ᱾ ᱟᱨ ᱛᱟᱭᱱᱚᱢ ᱨᱮ ᱵᱩᱡᱷᱟᱹᱣ ᱠᱟᱜ ᱢᱮ, ᱟᱵᱚᱣᱟᱜ ᱜᱷᱟᱨᱚᱸᱡᱽ ᱢᱮᱱᱴᱮᱱ ᱞᱟᱹᱜᱤᱫ, ᱜᱤᱫᱟᱹᱨ ᱯᱤᱫᱟᱹᱨ ᱠᱚ ᱟᱨ ᱟᱵᱚᱣᱟᱜ ᱦᱚᱲᱢᱚ ᱨᱟᱭ ᱨᱩᱠᱷᱤᱭᱟᱹ ᱞᱟᱹᱜᱤᱫ ᱛᱮ ᱟᱵᱚ ᱴᱷᱮᱱ ᱪᱷᱟᱢᱛᱟ ᱵᱟᱹᱱᱩᱜᱼᱟ᱾ ᱛᱚ ᱱᱚᱰᱮ ᱛᱟᱭᱚᱢ ᱥᱮᱫ ᱱᱚᱣᱟ ᱠᱟᱛᱷᱟ ᱢᱮᱱ ᱤᱫᱤᱭᱮᱫ ᱠᱟᱱ ᱨᱮᱭᱟᱜ ᱠᱟᱨᱚᱱ ᱫᱚ ᱱᱚᱣᱟ ᱠᱟᱱᱟ, ᱵᱤᱥᱣᱟᱹᱥ ᱨᱮ ᱱᱟᱯᱟᱭ ᱛᱟᱦᱮᱱ ᱯᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱩᱣᱟᱹᱱ ᱩᱢᱮᱨ ᱨᱮᱭᱟᱜ ᱡᱩᱣᱟᱹᱱ ᱠᱚᱣᱟᱜ ᱡᱤᱭᱚᱱ, ᱛᱚ ᱱᱚᱣᱟ ᱠᱷᱚᱱ ᱟᱵᱚ ᱫᱚᱵᱚᱱ ᱟᱹᱨᱤ ᱵᱟᱸᱫᱷᱤ ᱫᱟᱲᱮ ᱟᱠᱟᱣᱫᱟ᱾ ᱢᱟᱦᱟᱞᱮᱠᱷᱚᱠ ᱥᱚᱞᱚᱢᱚᱱ ᱨᱟᱡᱟ ᱡᱚᱛᱚ ᱨᱮ ᱚᱱᱩᱵᱷᱟᱣ ᱟᱠᱟᱫ, ᱢᱮᱛᱟᱜ ᱢᱮ, ᱡᱩᱣᱟᱹᱱ ᱩᱢᱮᱨ ᱨᱮᱭᱟᱜ ᱡᱩᱣᱟᱹᱱ ᱩᱢᱮᱨ ᱨᱮᱭᱟᱜ ᱡᱤᱭᱚᱱ ᱨᱮ, ᱩᱱᱤ ᱫᱚ ᱚᱱᱟ ᱡᱩᱣᱟᱹᱱ ᱩᱢᱮᱨ ᱨᱮᱭᱟᱜ ᱡᱤᱭᱚᱱ ᱨᱮ ᱟᱹᱰᱤ ᱢᱟᱨᱟᱝ ᱜᱟᱰᱟ ᱨᱮ ᱯᱟᱭᱨᱟ ᱟᱠᱟᱱ ᱢᱤᱫᱴᱮᱱ ᱢᱟᱨᱟᱝ ᱜᱟᱹᱠᱷᱩᱲᱟᱱ ᱦᱚᱲ ᱜᱮ᱾ ᱟᱫᱚ ᱱᱩᱭ ᱫᱚ ᱟᱡᱟᱜ ᱥᱚᱥᱚᱞᱦᱟ ᱯᱩᱛᱷᱤ ᱨᱮ, ᱭᱟᱱᱤ ᱠᱤ ᱯᱚᱯᱚᱨᱪᱟᱨ ᱨᱮᱭᱟᱜ ᱯᱩᱛᱷᱤ ᱨᱮ ᱢᱤᱫ ᱵᱟᱨ ᱠᱟᱛᱷᱟ ᱠᱚ ᱞᱟᱹᱭ ᱠᱮᱫᱟ᱾ ᱫᱮᱞᱟ ᱵᱚᱱ ᱯᱟᱲᱦᱟᱣ᱾ ᱯᱚᱯᱚᱨᱪᱟᱨ ᱨᱮᱭᱟᱜ ᱯᱩᱛᱷᱤ 11 ᱦᱟᱹᱴᱤᱧ ᱨᱮ 9 ᱠᱟᱹᱞᱤ ᱠᱷᱚᱱᱤᱧ ᱯᱟᱲᱦᱟᱣ ᱮᱫᱟ᱾ ᱢᱟ ᱨᱟᱹᱥᱠᱟᱹ ᱡᱚᱝ ᱢᱮ ᱡᱩᱣᱟᱹᱱ ᱠᱚᱲᱟ, ᱟᱢᱟᱜ ᱡᱩᱣᱟᱹᱱ ᱚᱠᱛᱮ ᱨᱮ, ᱟᱨ ᱟᱢᱟᱜ ᱢᱚᱱ ᱫᱚᱭ ᱢᱚᱜᱚᱱ ᱚᱪᱚ ᱢᱮᱢᱟ᱾ ᱟᱢᱟᱜ ᱡᱩᱣᱟᱹᱱ ᱚᱠᱛᱮ ᱨᱮᱭᱟᱜ ᱫᱚᱱ ᱫᱤᱱ ᱠᱚᱨᱮ ᱢᱟ ᱛᱟᱲᱟᱢ ᱢᱮ, ᱟᱢᱟᱜ ᱢᱚᱱ ᱠᱩᱥᱤ ᱞᱮᱠᱟ ᱦᱚᱨ ᱨᱮ, ᱟᱨ ᱟᱢᱟᱜ ᱢᱮᱫ ᱮ ᱧᱮᱞᱮᱫ ᱞᱮᱠᱟ ᱜᱮ᱾ ᱢᱮᱱᱠᱷᱟᱱ ᱵᱟᱰᱟᱭ ᱢᱮ, ᱱᱚᱣᱟ ᱠᱚ ᱥᱟᱱᱟᱢ ᱧᱩᱛᱩᱢ ᱛᱮ ᱤᱥᱚᱨ ᱫᱚᱭ ᱵᱤᱪᱟᱹᱨᱮ ᱟᱹᱜᱩᱭᱟ᱾ ᱟᱢᱟᱜ ᱢᱚᱱ ᱠᱷᱚᱱ ᱵᱷᱟᱵᱽᱱᱟ ᱟᱫᱚ ᱥᱟᱦᱟᱲᱚᱜ ᱢᱟ, ᱟᱨ ᱟᱢᱟᱜ ᱦᱚᱲᱢᱚ ᱠᱷᱚᱱ ᱦᱟᱥᱚᱜ ᱟᱜ ᱫᱚ ᱯᱷᱟᱨᱟᱠ ᱠᱟᱜ ᱢᱮ᱾ ᱮᱱᱛᱮ ᱡᱩᱣᱟᱹᱱ ᱚᱠᱛᱮ ᱟᱨ ᱠᱚᱲᱟ ᱯᱟᱹᱲᱭᱟᱹ ᱫᱚ ᱟᱹᱣᱲᱤᱭᱟᱜ ᱜᱮ᱾ ᱛᱚᱵᱮ ᱦᱟᱥᱚ ᱚᱪᱚᱣᱟᱜ ᱠᱚ ᱚᱪᱚᱜ ᱠᱟᱜ ᱢᱮ, ᱟᱭᱢᱟ ᱢᱮᱱᱟᱜᱼᱟ᱾ ᱛᱚᱵᱮ ᱱᱚᱣᱟ ᱠᱚ ᱢᱤᱫ ᱵᱟᱨ ᱠᱟᱛᱷᱟ ᱛᱷᱚᱲᱟ ᱱᱟᱥᱮᱭᱟᱜ ᱩᱭᱦᱟᱹᱨᱚᱜᱼᱟ᱾ ᱟᱫᱚ ᱢᱟ ᱢᱚᱱ ᱢᱚᱜᱚᱱ ᱠᱟᱛᱮ ᱫᱟᱬᱟ ᱵᱟᱲᱟ ᱡᱚᱝ ᱢᱮ᱾ ᱟᱢ ᱡᱟᱦᱟᱸ ᱜᱮᱢ ᱫᱟᱬᱟᱱ, ᱫᱟᱬᱟ ᱡᱚᱝ ᱢᱮ᱾ ᱤᱥᱚᱨ ᱫᱚ ᱱᱚᱣᱟ ᱥᱟᱱᱟᱢ ᱠᱟᱹᱢᱤ ᱠᱚ, ᱠᱟᱹᱢᱤ ᱠᱟᱹᱥᱱᱤ ᱠᱚ ᱛᱟᱢ ᱠᱚᱫᱚ ᱡᱚᱛᱚ ᱵᱤᱪᱟᱹᱨ ᱨᱮ ᱟᱹᱜᱩᱭᱟ᱾ ᱟᱫᱚ ᱵᱤᱪᱟᱹᱨ ᱨᱮ ᱟᱹᱜᱩ ᱞᱟᱦᱟᱨᱮ ᱛᱷᱚᱲᱟ ᱜᱟᱱ ᱟᱢ ᱫᱚ ᱟᱨ ᱧᱮᱞ ᱚᱱ ᱵᱟᱨᱱᱟᱢ᱾ ᱛᱚᱵᱮ 10 ᱠᱟᱹᱞᱤ ᱛᱷᱚᱲᱟᱧ ᱯᱟᱲᱦᱟᱣ ᱫᱚᱦᱲᱟᱭᱟ᱾ ᱟᱨ ᱱᱚᱣᱟ ᱫᱚ ᱠᱟᱱᱟ, ᱟᱢᱟᱜ ᱢᱚᱱ ᱠᱷᱚᱱ ᱵᱷᱟᱵᱽᱱᱟ ᱫᱚ ᱥᱟᱦᱟᱲ ᱠᱟᱜ ᱢᱮ᱾ ᱛᱚ ᱪᱮᱫ ᱨᱮᱭᱟᱜ ᱵᱷᱟᱵᱽᱱᱟ, ᱪᱮᱫ ᱨᱮᱭᱟᱜ ᱪᱤᱱᱛᱟᱹ? ᱱᱚᱣᱟ ᱵᱷᱟᱵᱽᱱᱟ ᱛᱮᱦᱮᱧ ᱫᱚ ᱫᱷᱟᱹᱨᱛᱤ ᱨᱮ ᱟᱭᱢᱟ ᱩᱛᱟᱹᱨ ᱵᱷᱟᱵᱽᱱᱟ ᱦᱩᱭᱩᱜ ᱠᱟᱱᱟ᱾ ᱟᱨᱮ ᱩᱱᱠᱩ ᱫᱚ ᱚᱱᱠᱟ ᱠᱚ ᱛᱟᱦᱮᱸ ᱫᱟᱲᱮᱭᱟᱜ ᱠᱟᱱᱟ, ᱤᱧ ᱫᱚ ᱵᱟᱹᱧ ᱛᱟᱦᱮᱸ ᱫᱟᱲᱮᱭᱟᱜ ᱠᱟᱱᱟ, ᱤᱧ ᱫᱚ ᱱᱚᱣᱟ ᱤᱭᱟᱹ ᱠᱟᱱ ᱛᱤᱧᱟᱹ, ᱱᱚᱣᱟ ᱪᱤᱱᱛᱟᱹ ᱢᱮᱱᱟᱜᱼᱟ᱾ ᱟᱨᱮ ᱵᱷᱟᱵᱽᱱᱟᱜ ᱠᱟᱱᱟ ᱵᱚᱱ ᱟᱵᱚ ᱵᱮᱢᱚᱛᱞᱚᱵ ᱨᱮ᱾ ᱟᱨ ᱛᱟᱭᱚᱢ ᱛᱮ ᱢᱮᱱᱫᱟ, ᱟᱢᱟᱜ ᱦᱚᱲᱢᱚ ᱠᱷᱚᱱ ᱦᱟᱹᱥᱩ ᱚᱪᱚᱣᱟᱜ ᱫᱚ ᱯᱷᱟᱨᱟᱠ ᱠᱟᱜ ᱢᱮ᱾ ᱟᱢᱟᱜ ᱦᱚᱲᱢᱚ ᱠᱷᱚᱱ᱾ ᱫᱩᱞᱟᱹᱲᱤᱭᱟᱹ ᱠᱚ, ᱛᱮᱦᱮᱧ ᱟᱵᱚ ᱴᱷᱮᱡ ᱟᱵᱚᱣᱟᱜ ᱠᱟᱹᱢᱤ ᱤᱭᱟᱹᱛᱮ ᱟᱵᱚᱨᱮᱱ ᱜᱚ ᱵᱟᱵᱟ ᱠᱚ ᱦᱟᱹᱥᱩᱜ ᱠᱟᱱᱟ, ᱟᱵᱚᱣᱟᱜ ᱠᱟᱹᱢᱤ ᱤᱭᱟᱹᱛᱮ ᱟᱵᱚᱨᱮᱱ ᱥᱚᱢᱟᱡᱽ ᱨᱮᱱ ᱠᱚ ᱦᱟᱹᱥᱩᱜ ᱠᱟᱱᱟ᱾ ᱚᱱᱠᱟ ᱦᱤᱨᱠᱷᱟᱹ ᱯᱟᱨᱠᱷᱟ ᱵᱚᱱ ᱠᱟᱹᱢᱤᱭᱟ᱾ ᱛᱮᱦᱮᱧ ᱢᱟᱨᱟᱝ ᱢᱟᱨᱟᱝ ᱠᱟᱸᱰ ᱦᱩᱭᱩᱜ ᱠᱟᱱᱟ ᱡᱩᱣᱟᱹᱱ ᱠᱚ ᱦᱚᱛᱮ ᱛᱮ, ᱟᱨ ᱵᱤᱥᱮᱥ ᱠᱟᱭᱛᱮ ᱠᱚᱲᱟ ᱠᱷᱚᱡ ᱚᱱᱟ ᱠᱟᱹᱢᱤ ᱵᱚᱱ ᱮᱦᱚᱵ ᱦᱚᱪᱚᱭᱮᱫᱟ᱾ ᱦᱮᱸ, ᱚᱱᱟ ᱥᱟᱶ ᱥᱚᱸᱜᱮ ᱛᱮ ᱠᱩᱲᱤ ᱜᱤᱫᱽᱨᱟᱹ ᱠᱷᱚᱡ ᱦᱚᱸ ᱱᱚᱣᱟ ᱠᱟᱹᱢᱤ ᱮ ᱚᱨᱟᱢ ᱦᱚᱪᱚᱭᱮᱫ ᱠᱟᱱᱟ, ᱚᱠᱟ ᱫᱚ ᱫᱤᱥᱚᱢ ᱦᱚᱲ ᱠᱚ ᱟᱴᱨᱟᱠᱥᱚᱱ ᱞᱮᱠᱟᱱᱟᱜ ᱠᱤᱪᱨᱤᱡ ᱠᱷᱟᱹᱰᱩᱣᱟᱹᱜ ᱦᱚᱨᱚᱜ ᱵᱟᱸᱫᱮᱜ ᱠᱟᱱᱟ᱾ ᱛᱚᱵᱮ ᱵᱮᱜᱟᱱᱚᱜ ᱛᱮᱭᱟ᱾ ᱟᱨ ᱚᱱᱠᱟ ᱜᱮ ᱠᱟᱛᱷᱟ ᱠᱚ, ᱠᱟᱛᱷᱟ ᱪᱟᱝᱲᱮ ᱞᱟᱹᱜᱤᱫ ᱛᱮᱵᱚᱱ ᱪᱚᱦᱚᱸᱠᱮᱫ ᱠᱟᱱᱟ, ᱚᱠᱟ ᱫᱚ ᱵᱟᱝ ᱡᱩᱛᱨᱟᱹᱜᱼᱟ, ᱵᱟᱝ ᱢᱟᱱᱮᱭᱟᱱᱟᱜ᱾ ᱛᱚ ᱱᱚᱣᱟ ᱞᱮᱠᱟᱛᱮ ᱟᱫᱚᱢ ᱦᱚᱲ ᱠᱚᱫᱚ ᱢᱮᱛᱟᱜ ᱢᱮ ᱦᱟᱹᱥᱩ ᱦᱚᱪᱚ ᱛᱮᱭᱟᱜ ᱠᱟᱹᱢᱤ ᱠᱚ ᱚᱨᱟᱢ ᱮᱫᱟ᱾ ᱟᱨ ᱚᱱᱟ ᱞᱮᱠᱟᱛᱮ ᱥᱚᱢᱟᱡᱽ ᱨᱮ ᱜᱷᱮᱱᱟᱦᱤ ᱨᱮᱭᱟᱜ ᱠᱟᱹᱢᱤ, ᱚᱠᱟ ᱫᱚ ᱵᱟᱝ ᱞᱮᱠ ᱟᱱᱟᱜ ᱠᱟᱹᱢᱤ ᱥᱚᱢᱟᱡᱽ ᱨᱮ ᱦᱩᱭᱩᱜ ᱠᱟᱱᱟ᱾ ᱛᱚ ᱫᱩᱞᱟᱹᱲᱤᱭᱟᱹ ᱠᱚ, ᱱᱚᱰᱮ ᱵᱚᱱ ᱧᱮᱞ ᱞᱮᱠᱷᱟᱱ ᱦᱟᱹᱥᱩ ᱦᱚᱪᱚᱣᱟᱜ ᱠᱟᱹᱢᱤ ᱚᱪᱚᱜ ᱡᱟᱹᱨᱩᱲ ᱠᱟᱱ ᱜᱮᱭᱟ ᱱᱚᱣᱟ ᱯᱤᱨᱤᱭᱚᱰ ᱨᱮ, ᱭᱟᱱᱤ ᱠᱤ ᱡᱩᱣᱟᱹᱱ ᱯᱤᱨᱤᱭᱚᱰ ᱨᱮ᱾ ᱱᱚᱣᱟ ᱩᱢᱮᱨ ᱜᱮ ᱠᱮᱨᱮᱠᱴᱟᱨ ᱵᱮᱱᱟᱣ ᱨᱮᱭᱟᱜ ᱠᱟᱱᱟ᱾ ᱠᱮᱨᱮᱠᱴᱟᱨ ᱵᱮᱜᱚᱨ ᱛᱮ ᱡᱤᱭᱚᱱ ᱪᱚᱨᱤᱛ ᱟᱢ ᱵᱟᱢ ᱵᱮᱱᱟᱣ ᱫᱟᱲᱮᱭᱟᱜᱼᱟ᱾ ᱛᱚ ᱚᱱᱟ ᱤᱭᱟᱹᱛᱮ ᱱᱤᱛ ᱱᱚᱣᱟ ᱠᱟᱛᱷᱟ ᱛᱮ ᱱᱩᱭ ᱫᱚᱭ ᱩᱭᱦᱟᱹᱨ ᱦᱚᱪᱚᱭᱮᱫ ᱵᱚᱱᱟ ᱥᱚᱥᱛᱚᱨ ᱫᱚ, ᱥᱮ ᱥᱚᱞᱚᱢᱚᱱ ᱨᱟᱡᱟ ᱫᱚ, ᱡᱮ ᱡᱩᱣᱟᱹᱱ ᱠᱚ ᱞᱟᱹᱜᱤᱫ ᱱᱚᱣᱟ ᱥᱟᱞᱦᱟᱭ ᱮᱢ ᱠᱟᱫᱟ, ᱠᱚᱲᱟ ᱯᱟᱹᱲᱭᱟᱹ ᱥᱮ ᱠᱩᱲᱤ ᱯᱟᱹᱲᱭᱟᱹ ᱱᱚᱣᱟ ᱚᱠᱛᱚ ᱫᱚ ᱟᱹᱣᱲᱤᱭᱟᱜ ᱜᱮ᱾ ᱢᱮᱱᱠᱷᱟᱱ ᱟᱢ ᱚᱠᱟᱢ ᱦᱩᱫᱤᱥ ᱵᱤᱪᱟᱹᱨᱮᱫ ᱠᱟᱱᱟ, ᱱᱚᱣᱟ ᱦᱩᱫᱤᱥ ᱵᱤᱪᱟᱹᱨ ᱫᱚ ᱡᱚᱛᱚ ᱦᱩᱫᱤᱥ ᱵᱤᱪᱟᱹᱨ ᱫᱚ ᱵᱟᱝ ᱥᱟᱹᱦᱤᱭᱟ᱾ ᱦᱮᱸ, ᱡᱩᱣᱟᱹᱱᱚᱜ ᱛᱚᱵᱮ ᱵᱮᱠᱟᱨ ᱜᱮ, ᱚᱱᱠᱟ ᱛᱚᱵᱮᱢ ᱢᱮᱱ ᱠᱮᱭᱟ᱾ ᱡᱩᱣᱟᱹᱱ ᱩᱢᱮᱨ ᱛᱟᱦᱮᱱ ᱵᱮᱠᱟᱨ ᱜᱮ, ᱛᱚᱵᱮ ᱪᱮᱫᱟᱜ ᱛᱩᱨᱟᱹᱛ ᱤᱧ ᱦᱟᱲᱟᱢᱚᱜ ᱢᱟ, ᱵᱟᱠᱷᱟᱡ ᱫᱚ ᱜᱤᱫᱽᱨᱟᱹ ᱜᱤᱧ ᱛᱟᱦᱮᱱᱟ, ᱱᱚᱝᱠᱟᱢ ᱢᱮᱱ ᱠᱮᱭᱟ᱾ ᱢᱮᱱᱠᱷᱟᱱ ᱵᱟᱝ, ᱚᱱᱟ ᱩᱢᱮᱨ ᱫᱚ ᱡᱚᱛᱚ ᱞᱮᱠᱟᱱᱟᱜ ᱢᱚᱥᱚᱢ ᱦᱤᱡᱩᱜ ᱨᱮᱭᱟᱜ ᱵᱮᱞᱟ ᱠᱟᱱᱟ᱾ ᱢᱮᱱᱠᱷᱟᱱ ᱱᱚᱣᱟ ᱵᱮᱞᱟ ᱨᱮ ᱟᱢ ᱫᱚ ᱡᱚᱛᱚ ᱞᱮᱠᱟᱛᱮ ᱛᱤᱸᱜᱩ ᱴᱟᱨᱦᱟᱵ ᱨᱮᱭᱟᱜ ᱟᱢ ᱛᱚᱨ ᱛᱟᱹᱨᱤᱠᱟ ᱟᱢ ᱴᱷᱮᱱ ᱦᱩᱭ ᱡᱟᱹᱨᱩᱲ ᱠᱟᱱᱟ᱾ ᱚᱱᱟᱨᱮ ᱚᱯᱚᱨᱪᱟ ᱨᱮᱭᱟᱜ 12 ᱦᱟᱹᱴᱤᱧ ᱯᱟᱹᱦᱤᱞ ᱫᱚᱥᱟᱨ ᱠᱟᱹᱞᱤ ᱨᱮᱫᱚ ᱱᱚᱣᱟ ᱠᱟᱛᱷᱟᱭ ᱢᱮᱱᱫᱟ, ᱟᱢᱨᱮᱱ ᱥᱤᱥᱤᱨᱡᱟᱹᱣᱤᱡ ᱦᱚᱸ ᱫᱤᱥᱟᱹᱭᱮᱢ, ᱟᱢᱟᱜ ᱡᱩᱣᱟᱹᱱ ᱚᱠᱛᱮ ᱨᱮᱭᱟᱜ ᱫᱤᱱ ᱠᱚᱨᱮ, ᱵᱟᱹᱲᱤᱡᱟᱜ ᱫᱤᱱ ᱠᱚ ᱟᱹᱣᱨᱤ ᱦᱤᱡᱩᱜ ᱨᱮ ᱟᱨ ᱥᱮᱨᱢᱟ ᱠᱚ ᱟᱹᱣᱨᱤ ᱥᱮᱴᱮᱨᱚᱜ ᱨᱮ, ᱚᱱᱮ ᱩᱱᱨᱮᱢ ᱢᱮᱱ, ᱚᱱᱟ ᱠᱚᱫᱚ ᱵᱟᱝ ᱦᱤᱸᱥᱟᱜ ᱠᱟᱱᱟ᱾ ᱫᱤᱥᱟᱹᱭ ᱢᱮ ᱵᱟᱲᱮ, ᱥᱤᱧ ᱪᱟᱸᱫᱚ ᱟᱨ ᱢᱟᱨᱥᱟᱞ ᱧᱤᱫᱟᱹ ᱪᱟᱸᱫᱚ ᱟᱨ ᱤᱯᱤᱞ ᱠᱚ ᱟᱹᱣᱨᱤ ᱠᱚ ᱫᱷᱩᱸᱫᱩᱜ ᱨᱮ, ᱟᱨ ᱡᱟᱹᱲᱤ ᱫᱟᱜ ᱛᱟᱭᱚᱢ ᱨᱤᱢᱤᱞ ᱠᱚ ᱟᱹᱣᱨᱤ ᱦᱤᱡᱩᱜ ᱨᱮ᱾ ᱦᱟᱞᱮᱞᱩᱭᱟ᱾ ᱱᱚᱣᱟ ᱠᱚ ᱥᱟᱱᱟᱢ ᱠᱟᱛᱷᱟ ᱟᱹᱰᱤ ᱩᱫᱟᱦᱚᱨᱚᱱ ᱠᱟᱛᱷᱟ ᱠᱟᱱᱟ᱾ ᱢᱤᱫᱴᱮᱡ ᱠᱟᱛᱷᱟ ᱱᱚᱰᱮ ᱧᱮᱞ ᱧᱟᱢᱚᱜ ᱠᱟᱱᱟ, ᱨᱤᱢᱤᱞ ᱫᱟᱜ ᱟᱹᱣᱨᱤ ᱦᱤᱡᱩᱜ ᱨᱮ, ᱭᱟᱱᱤ ᱠᱤ ᱚᱱᱠᱟᱱᱟᱜ ᱵᱤᱨ ᱵᱟᱝ ᱟᱢᱨᱮ ᱟᱹᱣᱨᱤ ᱧᱩᱨᱦᱟᱹᱜ ᱨᱮ, ᱚᱱᱠᱟᱭ ᱡᱷᱚᱢᱚᱨᱮ ᱫᱟᱜ ᱢᱟ, ᱮᱱ ᱠᱟᱛᱷᱟᱭᱮᱢ ᱰᱩᱵᱟᱹ ᱩᱛᱟᱹᱨᱚᱜᱼᱟ᱾ ᱭᱟᱱᱤ ᱠᱤ ᱡᱤᱭᱚᱱ ᱨᱮᱭᱟᱜ ᱫᱟᱜ ᱟᱢᱮᱢ, ᱟᱢᱟᱜ ᱡᱩᱣᱟᱹᱱ, ᱢᱮᱛᱟᱜ ᱟᱢᱟᱜ ᱡᱤᱭᱚᱱ ᱨᱮᱭᱟᱜ ᱡᱩᱣᱟᱹᱱ ᱨᱮ ᱚᱱᱟ ᱫᱟᱜ ᱚᱠᱟᱴᱟᱜ ᱫᱚ ᱵᱷᱚᱵᱤᱥᱥᱚᱛ ᱨᱮᱭᱟᱜ ᱦᱤᱡᱩᱜ ᱠᱟᱱ, ᱚᱱᱟ ᱫᱟᱜ ᱡᱮᱢᱚᱱ ᱟᱞᱚᱭ, ᱚᱱᱟ ᱫᱟᱜ ᱟᱹᱣᱨᱤ ᱦᱤᱡᱩᱜ ᱨᱮ ᱟᱢ ᱛᱷᱚᱲᱟ ᱚᱱ ᱢᱚᱱ ᱢᱮ, ᱫᱤᱥᱟᱹᱭ ᱢᱮ᱾ ᱤᱱᱟᱹ ᱠᱟᱛᱮ ᱱᱚᱣᱟ ᱦᱩᱭᱩᱜ ᱠᱟᱱᱟ ᱥᱤᱧ ᱪᱟᱸᱫᱚ ᱟᱹᱣᱨᱤ ᱧᱩᱛᱩᱜ ᱨᱮ᱾ ᱫᱩᱞᱟᱹᱲᱤᱭᱟᱹ ᱠᱚ, ᱟᱢ ᱛᱤᱨᱮ ᱜᱚᱜᱚ ᱵᱟᱵᱟ ᱠᱤᱱ ᱛᱟᱦᱮᱱ ᱵᱷᱳᱨ ᱨᱮ ᱟᱢ ᱫᱚ ᱟᱹᱠᱤᱞ ᱵᱤᱫᱽᱭᱟᱹ ᱦᱩᱱᱟᱹᱨ ᱡᱚᱝ ᱢᱮ᱾ ᱟᱹᱠᱤᱞ ᱛᱤᱱᱟᱹᱜ ᱮᱠᱥᱯᱮᱨᱤᱭᱮᱱᱥ ᱨᱮᱭᱟᱜ ᱠᱟᱱᱟ, ᱰᱤᱯᱞᱳᱢᱟᱭ ᱨᱮᱭᱟᱜ ᱠᱟᱱᱟ, ᱰᱤᱜᱽᱨᱤ ᱨᱮᱭᱟᱜ ᱠᱟᱱᱟ, ᱥᱮ ᱮᱢᱟᱱ ᱛᱮᱱᱟᱜ ᱠᱟᱹᱢᱤ ᱠᱟᱹᱥᱱᱤ ᱪᱮᱫ ᱨᱮᱭᱟᱜ ᱠᱟᱱᱟ, ᱦᱟᱛ ᱠᱮ ᱥᱟᱯᱷᱟᱭ ᱡᱚᱛᱚ ᱪᱮᱫ ᱨᱮᱭᱟᱜ ᱠᱟᱱᱟ᱾ ᱟᱢ ᱨᱮᱱ ᱜᱚᱜᱚ ᱵᱟᱵᱟ ᱛᱟᱦᱮᱱ ᱵᱷᱳᱨ ᱨᱮ ᱱᱚᱣᱟ ᱥᱟᱱᱟᱢ ᱪᱮᱠᱟᱭ ᱢᱮ᱾ ᱡᱩᱫᱤ ᱟᱢ ᱜᱚᱜᱚ ᱵᱟᱵᱟ ᱛᱤᱥ ᱠᱤᱱ ᱫᱩᱲᱩᱵ ᱮᱱᱟ, ᱤᱱ ᱦᱤᱞᱳᱜ ᱟᱢ ᱦᱩᱫᱤᱥ ᱠᱟᱛᱮ ᱦᱚᱸ ᱵᱟᱢ ᱪᱮᱠᱟ ᱫᱟᱲᱮᱭᱟᱜᱼᱟ᱾ ᱮᱱᱛᱮ ᱯᱚᱭᱥᱟ ᱠᱟᱹᱣᱰᱤ ᱟᱢ ᱵᱟᱢ ᱠᱟᱢᱟᱣ ᱫᱟᱲᱮᱭᱟᱜᱼᱟ ᱟᱨ ᱵᱟᱢ ᱪᱮᱠᱟ ᱦᱚᱫ ᱫᱟᱲᱮᱭᱟᱜᱼᱟ᱾ ᱚᱱᱟ ᱞᱟᱹᱜᱤᱫ ᱟᱹᱰᱤ ᱥᱚᱢᱚᱭ ᱦᱟᱛᱟᱣ ᱛᱟᱢᱟ᱾ ᱚᱱᱠᱟᱱᱟᱜ ᱥᱟᱫᱷᱟᱱ ᱵᱟᱹᱱᱩᱜᱼᱟ ᱡᱮ ᱟᱢ ᱛᱩᱨᱟᱹᱛ ᱡᱟᱦᱟᱱᱟᱜ ᱮᱢ ᱪᱮᱠᱟ ᱫᱟᱲᱮᱭᱟᱜᱼᱟ᱾ ᱛᱚᱵᱮ ᱱᱚᱣᱟ ᱞᱮᱠᱟᱛᱮ ᱱᱩᱭ ᱫᱚ ᱞᱟᱹᱭᱫᱟ, ᱢᱟ ᱫᱤᱥᱟᱹᱭ ᱢᱮ, ᱚᱱᱟ ᱠᱚ ᱚᱠᱛᱮ ᱟᱹᱣᱨᱤ ᱥᱮᱴᱮᱨᱚᱜᱼᱟ᱾ ᱟᱨ ᱚᱱᱟ ᱠᱚᱫᱚ ᱵᱟᱝ ᱦᱟᱹᱥᱟᱜ ᱠᱟᱱᱟ᱾ ᱟᱹᱣᱨᱤ ᱥᱮᱴᱮᱨᱚᱜ ᱨᱮ ᱚᱱᱟ ᱫᱚ ᱟᱞᱚᱢ ᱦᱟᱹᱥᱟᱜᱼᱟ᱾ ᱚᱱᱟ ᱨᱮ ᱟᱹᱣᱨᱤ ᱦᱤᱡᱩᱜ ᱨᱮᱜᱮ ᱟᱢ ᱫᱚ ᱡᱚᱛᱚ ᱞᱮᱠᱟᱛᱮ, ᱢᱮᱛᱟᱜ ᱢᱮ, ᱛᱚᱭᱱᱟᱛ ᱟᱠᱟᱭ ᱛᱟᱦᱮᱱ ᱞᱟᱹᱜᱤᱫ ᱠᱩᱨᱩᱢᱩᱴᱩᱭ ᱢᱮ᱾ ᱛᱟᱭᱚᱢ ᱥᱮᱫ ᱛᱷᱚᱲᱟ ᱢᱤᱫ ᱵᱟᱨ ᱠᱟᱛᱷᱟ ᱟᱵᱚ ᱵᱚᱱ ᱧᱮᱞ ᱠᱟᱜ ᱨᱮᱜᱮ ᱢᱮᱱ ᱠᱮᱭᱟ ᱵᱚᱱ, ᱟᱫᱚ ᱱᱚᱣᱟ ᱠᱚ ᱡᱩᱛ ᱞᱟᱹᱜᱤᱫ ᱥᱮ ᱱᱚᱣᱟ ᱠᱚ ᱠᱟᱹᱢᱤ ᱞᱟᱹᱜᱤᱫ ᱢᱤᱫ ᱵᱟᱨ ᱠᱟᱹᱢᱤ ᱢᱮᱱᱟᱜᱼᱟ᱾ ᱟᱨ ᱚᱱᱟ ᱫᱚ ᱱᱚᱣᱟ ᱠᱟᱱᱟ, ᱟᱨ ᱢᱮᱛᱟᱜ ᱢᱮ, ᱟᱵᱚ ᱫᱚ ᱠᱚᱭ ᱡᱚᱝ ᱛᱮᱵᱚᱱ ᱱᱚᱣᱟ ᱡᱤᱭᱚᱱ ᱵᱚᱱ ᱵᱮᱱᱟᱣ ᱨᱟᱠᱟᱵ ᱫᱟᱲᱮᱭᱟᱜᱼᱟ, ᱠᱚᱭ ᱡᱚᱝ ᱛᱮ᱾ ᱟᱫᱚ ᱪᱮᱫ ᱞᱮᱠᱟᱛᱮ? ᱫᱟᱱᱤᱭᱮᱞᱟᱜ ᱡᱤᱭᱚᱱ ᱵᱚᱱ ᱧᱮᱞᱟ᱾ 20 ᱩᱢᱮᱨ ᱨᱮᱱ ᱠᱚᱲᱟᱭ ᱛᱟᱦᱮᱸ ᱠᱟᱱᱟ, ᱪᱟᱞᱚᱢ ᱤᱫᱤ ᱦᱚᱪᱚᱭᱮᱱᱟᱭ ᱵᱟᱵᱮᱞ ᱫᱤᱥᱚᱢ ᱛᱮ᱾ ᱟᱨ ᱚᱸᱰᱮ ᱫᱚ ᱵᱟᱨᱭᱟ ᱩᱱᱤ ᱫᱚᱭ ᱛᱤᱸᱜᱩ ᱠᱮᱴᱮᱡᱚᱜ ᱠᱟᱱᱟ᱾ ᱟᱨ ᱚᱱᱟ ᱫᱚ ᱱᱚᱣᱟ ᱠᱟᱱᱟ, ᱯᱮ ᱫᱚᱢᱮ ᱠᱚᱭ ᱡᱚᱝ ᱫᱤᱱ ᱨᱮ, ᱟᱨ ᱩᱱᱤ ᱫᱚ ᱱᱟᱥᱟ ᱠᱷᱚᱱ ᱮ ᱵᱟᱧᱪᱟᱣ ᱮᱱᱟ᱾ ᱟᱨ ᱚᱱᱟ ᱤᱭᱟᱹ ᱛᱮᱜᱮ ᱩᱱᱤ ᱫᱚ ᱦᱟᱨ ᱯᱟᱞ ᱨᱮ ᱛᱤᱱᱟᱹᱜ ᱨᱟᱡᱟ ᱠᱚ ᱥᱟᱢᱟᱝ ᱨᱮ ᱠᱟᱹᱢᱤ ᱠᱮᱫ, ᱡᱚᱛᱚ ᱨᱟᱡᱟ ᱠᱚ ᱥᱟᱢᱟᱝ ᱨᱮ ᱧᱩᱛᱩᱢᱮ ᱠᱟᱢᱟᱣ ᱫᱟᱲᱮᱭᱟᱫᱟ ᱟᱭᱟᱜ ᱡᱩᱣᱟᱹᱱ ᱩᱢᱮᱨ ᱵᱷᱳᱨ ᱨᱮ᱾ ᱟᱨ ᱚᱱᱟ ᱤᱭᱟᱹᱛᱮ ᱱᱩᱭ ᱫᱚ ᱢᱮᱛᱟᱜ ᱢᱮ ᱵᱟᱠᱚ ᱱᱮᱜᱷᱟᱣ ᱫᱟᱲᱮᱭᱟᱫᱮᱭᱟ᱾ ᱭᱟᱱᱤ ᱠᱤ ᱟᱵᱚ ᱫᱚᱵᱚᱱ ᱯᱟᱲᱦᱟᱣ ᱮᱫᱟ ᱫᱟᱱᱤᱭᱮᱞ ᱨᱮᱭᱟᱜ ᱯᱩᱛᱷᱤ, ᱚᱱᱟ ᱨᱮᱭᱟᱜ ᱢᱮᱛᱟᱜ ᱢᱮ 6 ᱦᱟᱹᱴᱤᱧ ᱨᱮᱭᱟᱜ, ᱟᱨ 6 ᱦᱟᱹᱴᱤᱧ ᱨᱮᱭᱟᱜ ᱭᱟᱱᱤ ᱠᱤ 10-11 ᱠᱟᱹᱞᱤ ᱵᱚᱱ ᱯᱟᱲᱦᱟᱣᱮᱫ ᱠᱟᱱᱟ ᱡᱮ ᱩᱱᱤ ᱫᱚᱭ ᱯᱮ ᱫᱚᱢᱮ ᱠᱚᱭ ᱡᱚᱝ ᱠᱟᱱ ᱛᱟᱦᱮᱸ ᱠᱟᱱᱟ᱾ ᱵᱷᱟᱞᱮ ᱫᱟᱱᱤᱭᱮᱞ ᱫᱚ ᱟᱨ ᱵᱚᱱ ᱯᱟᱲᱦᱟᱣ ᱫᱟᱲᱮᱭᱟᱜ ᱠᱟᱱ ᱞᱮᱠᱟ ᱡᱮ ᱫᱟᱱᱤᱭᱮᱞ ᱫᱚ ᱧᱩᱛᱩᱢ ᱠᱚ ᱵᱚᱫᱚᱞ ᱠᱮᱫ ᱛᱟᱭᱟ, ᱵᱮᱞᱛᱥᱟᱥᱮᱨ ᱠᱚ ᱫᱚᱦᱚ ᱞᱮᱫ ᱛᱟᱭᱟ, ᱢᱮᱱᱠᱷᱟᱱ ᱧᱩᱛᱩᱢ ᱠᱚ ᱵᱚᱫᱚᱞ ᱠᱮᱫ ᱛᱟᱭᱟ ᱟᱨ ᱫᱤᱥᱚᱢ ᱵᱚᱫᱚᱞ ᱮᱱᱟ, ᱟᱭᱟᱜ ᱡᱟᱱᱟᱢ ᱫᱤᱥᱚᱢ ᱠᱷᱚᱱ ᱮᱴᱟᱜ ᱫᱤᱥᱚᱢ ᱪᱟᱞᱟᱜ, ᱢᱮᱱᱠᱷᱟᱱ ᱩᱱᱤᱭᱟᱜ ᱥᱤᱫᱷᱟᱱᱛ ᱫᱚ ᱵᱟᱝ ᱵᱚᱫᱚᱞ ᱞᱮᱱ ᱛᱟᱦᱮᱸ ᱠᱟᱱᱟ᱾ ᱚᱱᱟ ᱞᱮᱠᱟᱛᱮ ᱟᱹᱠᱤᱞᱟᱱ ᱦᱚᱲ ᱠᱚ ᱢᱮᱱ ᱠᱟᱫᱟ, ᱡᱩᱫᱤ ᱨᱟᱢᱟ ᱜᱮ ᱫᱟᱨᱮ ᱞᱮᱱᱠᱷᱟᱱ ᱨᱟᱢᱟ ᱜᱮ ᱜᱮᱫ ᱜᱤᱰᱤ ᱠᱟᱜ ᱢᱮ, ᱠᱟᱹᱴᱩᱵ ᱫᱚ ᱟᱞᱚᱢ ᱜᱮᱫᱟ᱾ ᱡᱩᱫᱤ ᱢᱟᱱ ᱞᱮ ᱡᱮ, ᱟᱨ ᱢᱮᱛᱟᱜ ᱢᱮ, ᱡᱟᱦᱟᱱᱟᱜ ᱠᱟᱢ ᱠᱟᱡᱽ ᱨᱮ ᱮᱴᱠᱮᱴᱚᱬᱮ ᱦᱩᱭᱱᱟ, ᱦᱚᱨ ᱵᱚᱫᱚᱞ ᱢᱮ, ᱢᱮᱱᱠᱷᱟᱱ ᱥᱤᱫᱷᱟᱱᱛ ᱫᱚ ᱵᱟᱝ᱾ ᱛᱚᱵᱮ ᱱᱚᱰᱮ ᱧᱮᱞ ᱢᱮ, ᱩᱱᱤ ᱧᱩᱛᱩᱢ ᱵᱚᱫᱚᱞ ᱮᱱᱟ, ᱩᱱᱤᱭᱟᱜ ᱫᱤᱥᱚᱢ ᱵᱚᱫᱚᱞ ᱮᱱᱟ, ᱟᱭᱟᱜ ᱡᱟᱱᱟᱢ ᱫᱤᱥᱚᱢ ᱠᱷᱚᱱ, ᱡᱤᱦᱩᱫᱟ ᱫᱤᱥᱚᱢ ᱠᱷᱚᱱ ᱩᱱᱤ ᱫᱚ ᱱᱤᱛᱚᱜ ᱫᱚ ᱢᱮᱛᱟᱜ ᱢᱮ ᱵᱟᱵᱮᱞ ᱫᱤᱥᱚᱢ ᱨᱮ ᱢᱮᱱᱟᱭᱟ, ᱢᱮᱱᱠᱷᱟᱱ ᱡᱚᱛᱚ ᱨᱮᱭᱟᱜ ᱣᱟᱛᱟᱵᱚᱨᱚᱱ ᱵᱚᱫᱚᱞ ᱮᱱᱟ, ᱢᱮᱱᱠᱷᱟᱱ ᱩᱱᱤᱭᱟᱜ ᱥᱤᱫᱷᱟᱱᱛ ᱵᱟᱭ ᱵᱚᱫᱚᱞ ᱞᱮᱱᱟ᱾ ᱛᱚᱵᱮ ᱱᱚᱣᱟ ᱞᱮᱠᱟᱢ ᱧᱮᱞ ᱞᱮᱠᱷᱟᱱ ᱩᱱᱤ ᱛᱤᱨᱮ ᱱᱟᱥᱟ ᱨᱮᱦᱚᱸ ᱩᱱᱤ ᱫᱚ, ᱭᱟᱱᱤ ᱠᱤ ᱟᱵᱚ 8 ᱠᱟᱹᱞᱤ ᱨᱮᱵᱚᱱ ᱯᱟᱲᱦᱟᱣᱮᱫ ᱠᱟᱱ ᱞᱮᱠᱟ, ᱡᱮ ᱩᱱᱤ ᱫᱚ ᱜᱚᱴᱟ ᱩᱨᱤᱡ ᱠᱮᱫᱟ, ᱤᱧ ᱫᱚ ᱱᱚᱰᱮᱱᱟᱜ ᱵᱷᱚᱸᱰ ᱡᱚᱢᱟᱜ ᱛᱮᱫᱚ ᱟᱞᱚᱧ ᱵᱷᱚᱸᱰᱚᱜ ᱢᱟ᱾ ᱟᱛᱢᱤᱠ ᱨᱮᱭᱟᱜ ᱵᱷᱚᱸᱰ ᱦᱩᱭ ᱫᱟᱲᱮᱭᱟᱜᱼᱟ, ᱢᱟᱱᱥᱤᱠ ᱨᱮᱭᱟᱜ ᱵᱷᱚᱸᱰ ᱦᱩᱭ ᱫᱟᱲᱮᱭᱟᱜᱼᱟ᱾ ᱱᱟᱥᱟ ᱦᱚᱲ ᱫᱚ ᱪᱮᱫ ᱵᱟᱭ ᱵᱷᱚᱸᱰᱚᱜᱼᱟ, ᱪᱮᱫ ᱵᱟᱭ ᱵᱟᱹᱲᱤᱡᱟ, ᱪᱮᱫ ᱵᱟᱭ ᱞᱚᱠᱥᱟᱱ ᱦᱚᱪᱚᱭᱟ? ᱡᱟᱦᱟᱸᱭ ᱦᱚᱲ ᱱᱟᱥᱟᱭ ᱠᱷᱟᱡ, ᱧᱩ ᱦᱟᱺᱰᱤ ᱯᱟᱹᱨᱣᱟᱹ ᱨᱮ ᱯᱷᱟᱥᱟᱣ ᱠᱚ ᱠᱷᱟᱡ ᱪᱮᱫ ᱵᱟᱭ ᱵᱟᱹᱲᱤᱡᱟ, ᱪᱮᱫ ᱞᱮᱠᱟᱱᱟᱜ ᱵᱟᱭ ᱦᱤᱨᱠᱷᱟᱹ ᱵᱟᱭ ᱠᱟᱹᱢᱤᱭᱟ? ᱛᱚ ᱱᱚᱣᱟ ᱠᱷᱚᱡ ᱩᱱᱤ ᱫᱚ ᱥᱟᱵᱫᱷᱟᱱ ᱟᱠᱟᱭ ᱛᱟᱦᱮᱱ ᱠᱟᱱᱟ᱾ ᱱᱚᱣᱟ ᱠᱚᱫᱚ ᱡᱩᱣᱟᱹᱱ ᱠᱚᱨᱮ ᱱᱚᱣᱟ ᱯᱨᱮᱨᱱᱟ ᱦᱟᱛᱟᱣ ᱡᱟᱹᱨᱩᱲ ᱠᱟᱱᱟ᱾ ᱟᱨ ᱚᱱᱟ ᱞᱮᱠᱟᱱᱟᱜ ᱡᱤᱭᱚᱱ ᱠᱷᱟᱸᱰᱟᱣ ᱞᱮᱠᱷᱟᱡ ᱥᱟᱹᱨᱤᱜᱮ ᱟᱵᱚ ᱫᱚ ᱥᱚᱢᱚᱭ ᱨᱮ ᱚᱱᱠᱟᱱ, ᱢᱮᱛᱟᱢ, ᱚᱱᱠᱟᱱ ᱥᱴᱮᱡᱽ ᱨᱮᱜᱮ, ᱚᱱᱠᱟᱱᱟᱜ, ᱢᱮᱛᱟᱜ ᱢᱮ, ᱯᱤᱸᱰ ᱨᱮᱜᱮ, ᱚᱱᱠᱟᱱᱟᱜ ᱴᱷᱟᱹᱭ ᱨᱮᱜᱮ ᱤᱥᱚᱨ ᱫᱚ ᱟᱹᱰᱤ ᱢᱟᱦᱟᱛᱣᱟᱱ ᱦᱚᱲᱮ ᱦᱩᱭ ᱦᱚᱪᱚ ᱫᱟᱲᱮᱭᱟᱵᱚᱱᱟ᱾ ᱫᱚᱥᱟᱨ ᱵᱚᱱ ᱧᱮᱞ ᱠᱮᱭᱟ, ᱟᱵᱚ ᱫᱚ ᱪᱤᱠᱟᱹᱛᱮ ᱟᱵᱚ ᱫᱚᱵᱚᱱ ᱵᱮᱱᱟᱣ ᱨᱟᱠᱟᱵ ᱫᱟᱲᱮᱭᱟᱜᱼᱟ᱾ ᱟᱨ ᱚᱱᱟ ᱫᱚ ᱥᱮᱨᱮᱧ ᱠᱚ ᱯᱩᱛᱷᱤ ᱨᱮᱭᱟᱜ ᱯᱟᱹᱦᱤᱞ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ, ᱭᱟᱱᱤ ᱠᱤ ᱵᱚᱱ ᱯᱟᱲᱦᱟᱣ 6 ᱠᱟᱹᱞᱤ ᱦᱟᱹᱵᱤᱡ ᱚᱞ ᱠᱟᱱᱟ᱾ ᱟᱨ ᱚᱱᱟ ᱫᱚ ᱢᱤᱫᱴᱮᱡ ᱠᱟᱱᱟ, ᱟᱢᱟᱜ ᱠᱟᱛᱷᱟ ᱠᱷᱚᱸᱫᱽᱨᱚᱝ ᱡᱚᱝ ᱛᱮ, ᱭᱟᱱᱤ ᱠᱤ ᱱᱚᱝᱠᱟ ᱚᱞ ᱠᱟᱱᱟ, ᱜᱟᱰᱟ ᱨᱮ ᱨᱚᱦᱚᱭ ᱠᱟᱱ ᱫᱟᱨᱮ ᱞᱮᱠᱟᱱᱟᱭ, ᱚᱱᱮ ᱚᱠᱛᱮ ᱨᱮ ᱡᱚᱡᱚᱜ ᱠᱟᱱ ᱥᱟᱠᱟᱢ ᱫᱚ ᱵᱟᱝ ᱛᱟᱞᱢᱮ, ᱡᱟᱦᱟᱱᱟᱜ ᱠᱟᱹᱢᱤ ᱚᱱᱟᱜᱮ ᱡᱚ ᱵᱟᱦᱟ ᱛᱮ᱾ ᱵᱚᱞᱮ ᱩᱱᱤᱭᱟᱜ ᱠᱟᱛᱷᱟ, ᱯᱨᱚᱵᱷᱩ ᱤᱥᱚᱨᱟᱜ ᱠᱟᱛᱷᱟ ᱠᱷᱚᱸᱫᱽᱨᱚᱱ ᱫᱚ ᱡᱚᱝ ᱛᱮ, ᱭᱟ ᱤᱥᱚᱨᱟᱜ ᱠᱟᱛᱷᱟ ᱛᱟᱞᱟᱨᱮ ᱟᱵᱚ ᱫᱚ ᱡᱟᱣᱜᱮ ᱦᱤᱛ ᱯᱤᱨᱤᱛ ᱛᱟᱦᱮᱱ, ᱤᱥᱚᱨᱟᱜ ᱠᱟᱛᱷᱟ ᱰᱩᱸᱰᱷᱟᱹ, ᱤᱥᱚᱨᱟᱜ ᱠᱟᱛᱷᱟ ᱯᱟᱲᱦᱟᱣ ᱛᱮ᱾ ᱭᱟᱱᱤ ᱠᱤᱧ ᱢᱮᱱ ᱠᱮᱭᱟ, ᱛᱤᱦᱤᱧ ᱫᱚ ᱤᱥᱚᱨᱟᱜ ᱠᱟᱛᱷᱟ ᱯᱟᱲᱦᱟᱣ ᱞᱟᱹᱜᱤᱫ ᱵᱚᱱ ᱮᱛᱟᱝ ᱤᱫᱤᱭ ᱠᱟᱱᱟ᱾ ᱢᱮᱱᱚᱜᱚᱜ ᱠᱟᱱᱟ ᱵᱚᱞᱮ ᱫᱷᱟᱹᱨᱛᱤ ᱨᱮᱭᱟᱜ ᱦᱩᱱᱟᱹᱨ ᱡᱚᱝ ᱞᱟᱹᱜᱤᱫ ᱦᱚᱲ ᱫᱚ ᱵᱚᱞᱮ ᱠᱚ ᱠᱚᱢᱯᱤᱴᱤᱥᱚᱱᱚᱜ ᱠᱟᱱᱟ, ᱡᱮ ᱦᱟᱸᱰᱮᱱᱟᱜ ᱤᱭᱩᱱᱤᱵᱷᱟᱨᱥᱤᱴᱤ ᱨᱮ ᱠᱚᱞᱮᱡᱽ ᱞᱮᱱᱠᱷᱟᱡ ᱟᱹᱰᱤ ᱢᱟᱨᱟᱝ ᱴᱷᱮᱱ ᱧᱩᱛᱩᱢ ᱢᱮᱱᱟᱜᱼᱟ, ᱦᱟᱸᱰᱮᱱᱟᱜ ᱤᱭᱩᱱᱤᱵᱷᱟᱨᱥᱤᱴᱤ ᱨᱮ ᱠᱚᱞᱮᱡᱽ ᱞᱮᱱᱠᱷᱟᱱ ᱚᱸᱰᱮ ᱟᱹᱰᱤ ᱢᱟᱨᱟᱝ ᱱᱚᱣᱟ ᱦᱟᱱᱟ ᱱᱟᱣᱟ ᱤᱭᱟᱹ ᱢᱮᱱᱟᱜᱼᱟ᱾ ᱴᱷᱤᱠ ᱜᱮᱭᱟ, ᱤᱭᱩᱱᱤᱵᱷᱟᱨᱥᱤᱴᱤ ᱡᱟᱹᱨᱩᱲ ᱜᱮᱭᱟ, ᱢᱮᱱᱠᱷᱟᱱ ᱥᱟᱶ ᱥᱚᱸᱜᱮ ᱛᱮ ᱵᱟᱭᱵᱮᱞ ᱤᱭᱩᱱᱤᱵᱷᱟᱨᱥᱤᱴᱤ, ᱭᱟᱱᱤ ᱠᱤ ᱤᱥᱚᱨᱟᱜ ᱠᱟᱛᱷᱟ ᱰᱩᱸᱰᱷᱟᱹ ᱡᱚᱝ ᱦᱚᱸ ᱟᱹᱰᱤ ᱡᱟᱹᱨᱩᱲ ᱜᱮᱭᱟ᱾ ᱚᱱᱟ ᱤᱥᱚᱨᱟᱜ ᱠᱟᱛᱷᱟ ᱜᱮ ᱟᱵᱚᱭ ᱮᱠᱥᱯᱮᱨᱤᱭᱮᱱᱥ ᱮᱫ ᱵᱚᱱᱟ, ᱵᱩᱜᱤ ᱵᱟᱹᱲᱤᱡ ᱨᱮ ᱴᱮᱦᱟᱴ ᱵᱟᱧᱪᱟᱣ ᱵᱚᱱᱟ᱾ ᱫᱷᱟᱹᱨᱛᱤ ᱨᱮᱭᱟᱜ ᱥᱤᱠᱪᱷᱟ ᱫᱚ ᱵᱩᱜᱤ ᱵᱟᱹᱲᱤᱡ ᱫᱚ ᱵᱟᱭ ᱩᱨᱩᱢ ᱦᱚᱪᱚᱭᱮᱫ ᱵᱚᱱᱟ, ᱩᱱᱤ ᱫᱚ ᱦᱟᱛᱟᱝ ᱮ ᱦᱩᱲᱥᱤᱧ ᱞᱟᱥᱮᱨᱮᱫ ᱠᱟᱱ ᱛᱟᱵᱚᱱᱟ᱾ ᱢᱮᱱᱠᱷᱟᱱ ᱥᱚᱥᱛᱚᱨ ᱮ ᱢᱮᱱᱫᱟ, ᱯᱨᱚᱵᱷᱩ ᱵᱚᱛᱚᱨᱟᱭ ᱫᱚ ᱟᱹᱠᱤᱞ ᱨᱮᱭᱟᱜ ᱮᱛᱚᱦᱚᱵ ᱠᱟᱱᱟ᱾ ᱟᱹᱠᱤᱞ ᱨᱮᱭᱟᱜ ᱮᱛᱚᱦᱚᱵ, ᱭᱟᱱᱮ ᱵᱚᱛᱚᱨᱟᱭ ᱟᱹᱰᱤ ᱡᱟᱹᱨᱩᱲ ᱠᱟᱱᱟ᱾ ᱟᱢ ᱵᱚᱛᱚᱨ ᱫᱚ ᱟᱢ ᱮᱥᱠᱟᱨ ᱛᱮ ᱟᱢ ᱵᱟᱢ ᱵᱚᱛᱚᱨ ᱫᱟᱲᱮᱭᱟᱠᱚᱣᱟ᱾ ᱡᱟᱦᱟᱸᱭ ᱦᱚᱲ ᱵᱟᱢ ᱵᱚᱛᱚᱨ ᱟᱠᱚᱣᱟ, ᱢᱮᱱᱠᱷᱟᱱ ᱯᱨᱚᱵᱷᱩᱣᱟᱜ ᱠᱟᱛᱷᱟ ᱟᱢ ᱥᱚᱸᱜᱮ ᱛᱟᱦᱮᱱ ᱠᱷᱟᱡ, ᱟᱢ ᱨᱮᱫᱚ ᱢᱤᱫᱴᱮᱱ ᱤᱥᱚᱨ ᱵᱚᱛᱚᱨ ᱦᱤᱡᱩᱜᱼᱟ᱾ ᱵᱟᱹᱲᱤᱡ ᱟᱹᱛᱤᱨᱮ ᱦᱮᱡ ᱞᱮᱱᱠᱷᱟᱡ ᱛᱩᱨᱟᱹᱛ ᱟᱢ ᱫᱚ ᱚᱱᱟᱢ ᱚᱱᱢᱟᱱ ᱫᱟᱲᱮᱭᱟᱜᱼᱟ, ᱱᱚᱣᱟ ᱫᱚ ᱤᱥᱚᱨ ᱵᱟᱭ ᱠᱩᱥᱤᱭᱟᱜᱼᱟ, ᱱᱚᱣᱟ ᱫᱚ ᱦᱤᱨᱠᱷᱟᱹᱣᱟᱜ ᱠᱟᱱᱟ ᱢᱮᱱᱛᱮ᱾ ᱛᱟᱭᱚᱢ ᱥᱮᱫ ᱤᱧ ᱯᱟᱲᱦᱟᱣ ᱮᱫ ᱠᱟᱱᱟ, ᱚᱱᱟ ᱫᱚ ᱜᱤᱨᱡᱟᱹ ᱫᱮᱣᱟ ᱥᱮᱣᱟ ᱦᱚᱛᱮ ᱛᱮ᱾ ᱛᱮᱦᱮᱧ ᱵᱚᱱ ᱧᱮᱞ ᱞᱮᱠᱷᱟᱡ ᱡᱩᱣᱟᱹᱱ ᱠᱚ ᱛᱟᱞᱟᱨᱮ ᱫᱷᱚᱨᱚᱢ ᱨᱮᱭᱟᱜ ᱚᱱᱩᱵᱷᱟᱣ ᱟᱨ ᱫᱷᱚᱨᱚᱢ ᱨᱮᱭᱟᱜ ᱨᱮᱸᱜᱮᱡ ᱛᱮᱛᱟᱝ, ᱫᱷᱚᱨᱚᱢ ᱨᱮᱭᱟᱜ ᱤᱱᱴᱟᱨᱮᱥᱴ ᱱᱤᱛᱚᱜ ᱫᱚ ᱵᱟᱹᱭ ᱵᱟᱹᱭ ᱛᱮ ᱦᱮᱲ ᱪᱟᱞᱟᱜ ᱠᱟᱱᱟ᱾ ᱟᱨ ᱚᱱᱟ ᱤᱭᱟᱹᱛᱮ ᱟᱵᱚ ᱡᱩᱣᱟᱹᱱ ᱢᱩᱨᱵᱷᱩ ᱨᱮ ᱡᱚ ᱢᱮᱱ ᱡᱚᱝ ᱪᱟᱞᱟᱣ ᱞᱟᱹᱜᱤᱫᱚᱜ ᱠᱟᱱᱟᱭ, ᱢᱮᱱᱠᱷᱟᱱ ᱥᱚᱥᱛᱚᱨᱮ ᱢᱮᱱᱫᱟ, ᱤᱥᱚᱨ ᱫᱮᱣᱟ ᱥᱮᱣᱟᱭ ᱛᱮ᱾ ᱚᱱᱟ ᱤᱭᱟᱹᱛᱮ ᱮᱠᱥᱚᱰᱚᱥ ᱨᱮᱭᱟᱜ 20 ᱦᱟᱹᱴᱤᱧ ᱨᱮᱭᱟᱜ 8 ᱠᱟᱹᱞᱤ ᱨᱚᱲ ᱠᱟᱱᱟ, ᱡᱤᱨᱟᱹᱜ ᱢᱟᱦᱟ ᱫᱤᱥᱟᱹᱭ ᱢᱮ, ᱡᱮᱢᱚᱱ ᱚᱱᱟᱢ ᱥᱟᱱᱚ ᱛᱩᱨᱩᱭ ᱢᱟᱦᱟᱢ ᱠᱷᱟᱴᱟᱜ, ᱟᱢᱟᱜ ᱡᱚᱛᱚ ᱠᱟᱹᱢᱤᱢ ᱠᱟᱹᱢᱤᱭᱟ, ᱢᱮᱱᱠᱷᱟᱱ ᱮᱭᱟᱭ ᱢᱟᱦᱟ ᱦᱤᱞᱳᱜ ᱫᱚᱢ ᱡᱤᱨᱟᱹᱜᱼᱟ᱾ ᱱᱚᱰᱮ ᱵᱚᱱ ᱧᱮᱞ ᱞᱮᱠᱷᱟᱱ ᱡᱚᱛᱚ ᱠᱟᱹᱢᱤ ᱵᱟᱫ ᱨᱮ, ᱢᱮᱱᱠᱷᱟᱱ ᱯᱨᱚᱵᱷᱩᱭ ᱫᱮᱣᱟ ᱥᱮᱣᱟᱭ ᱦᱚᱸ ᱟᱹᱰᱤ ᱡᱟᱹᱨᱩᱲ᱾ ᱮᱱᱛᱮ ᱯᱨᱚᱵᱷᱩ ᱤᱥᱚᱨ ᱫᱚ ᱡᱤᱨᱟᱹᱜ ᱢᱟᱦᱟᱭ ᱵᱷᱚᱨ ᱟᱠᱟᱫᱟ ᱟᱨ ᱥᱚᱱᱚᱛ ᱟᱠᱟᱫᱟ, ᱚᱱᱠᱟ ᱚᱞ ᱠᱟᱱᱟ᱾ ᱛᱚᱵᱮ ᱱᱚᱰᱮ ᱵᱚᱱ ᱧᱮᱞᱮᱫ ᱠᱟᱱ ᱠᱷᱟᱱ ᱵᱷᱚᱨ ᱟᱠᱟᱣᱫᱟᱭ᱾ ᱛᱚᱵᱮ ᱢᱮᱱᱠᱷᱟᱱ ᱱᱚᱣᱟ ᱵᱷᱚᱨ ᱚᱠᱚᱨ ᱵᱚᱱ ᱦᱩᱱᱟᱹᱨ ᱡᱚᱝ ᱫᱟᱲᱮᱭᱟᱜ ᱠᱟᱱᱟ? ᱦᱮᱸ, ᱰᱷᱮᱨ ᱰᱷᱮᱨ ᱯᱟᱲᱦᱟᱣ ᱠᱟᱛᱮ ᱦᱚᱸ ᱦᱚᱲ ᱠᱚ ᱪᱮᱫᱟᱜ ᱠᱚ ᱢᱮᱛᱟᱜ ᱢᱮᱠᱚ ᱮᱠᱮᱱ ᱛᱤ ᱜᱮᱭᱟ? ᱢᱟᱨᱟᱝ ᱠᱟᱨᱚᱱ ᱫᱚ ᱱᱚᱣᱟ ᱠᱟᱱᱟ, ᱚᱸᱰᱮ ᱢᱤᱫᱴᱮᱱ ᱵᱷᱚᱨ ᱡᱟᱹᱨᱩᱲᱚᱜ ᱠᱟᱱᱟ᱾ ᱛᱚᱵᱮ ᱱᱚᱰᱮ ᱵᱚᱱ ᱧᱮᱞ ᱞᱮᱠᱷᱟᱡ ᱫᱚ ᱚᱱᱟ ᱤᱭᱟᱹᱛᱮ ᱜᱤᱨᱡᱟᱹ ᱫᱮᱣᱟ ᱥᱮᱣᱟ ᱟᱹᱰᱤ ᱡᱟᱹᱨᱩᱲᱚᱜ ᱠᱟᱱᱟ᱾ ᱛᱟᱭᱚᱢ ᱥᱮᱫ ᱵᱚᱱ ᱧᱮᱞᱟ, ᱫᱚᱥᱟᱨ ᱛᱤᱢᱚᱛᱷᱤ ᱢᱮᱛᱟᱜ ᱢᱮ ᱯᱟᱹᱦᱤᱞ ᱦᱟᱹᱴᱤᱧ ᱨᱮ 8 ᱠᱟᱹᱞᱤ ᱨᱮ ᱚᱞ ᱠᱟᱱᱟ ᱡᱮ ᱚᱸᱰᱮ ᱢᱮᱱᱫᱟ ᱵᱚᱞᱮ ᱟᱞᱚᱢ ᱞᱟᱡᱟᱜᱼᱟ, ᱟᱞᱚᱢ ᱞᱟᱡᱟᱜᱼᱟ᱾ ᱟᱨ ᱟᱢ ᱫᱚ ᱢᱮᱛᱟᱜ ᱢᱮ ᱟᱞᱚᱢ ᱞᱟᱡᱟᱜᱼᱟ ᱟᱨ ᱟᱢᱟᱜ ᱜᱚᱦᱟ ᱠᱚ ᱞᱟᱹᱭ ᱢᱮ᱾ ᱟᱨ ᱜᱚᱦᱟ ᱠᱚ ᱛᱟᱞᱟᱨᱮ ᱚᱠᱟᱴᱟᱜ ᱠᱟᱛᱷᱟᱢ ᱟᱸᱡᱚᱢ ᱟᱠᱟᱫᱟ, ᱱᱚᱣᱟ ᱠᱚ ᱥᱚᱫᱚᱨ ᱟᱵᱚᱣᱟᱜ ᱜᱚᱦᱟ ᱡᱤᱭᱚᱱ᱾ ᱟᱵᱚ ᱫᱚ ᱚᱠᱟ ᱜᱷᱟᱹᱲᱤᱡ ᱪᱚ ᱡᱩᱣᱟᱹᱱ ᱩᱢᱮᱨ ᱨᱮ ᱢᱤᱫ ᱵᱟᱨ ᱠᱟᱹᱢᱤ ᱨᱮ ᱟᱹᱰᱤ ᱟᱸᱴ ᱵᱚᱱ ᱞᱟᱡᱟᱣ ᱞᱟᱹᱜᱤᱫᱚᱜᱼᱟ᱾ ᱢᱮᱛᱟᱜ ᱢᱮ ᱥᱟᱣᱫᱟ ᱯᱟᱹᱛᱤ, ᱱᱟᱞᱦᱟ ᱛᱩᱢᱟᱹᱞ, ᱦᱚᱲ ᱴᱷᱮᱡ ᱢᱩᱡᱽᱫᱩᱨᱤ, ᱠᱟᱹᱢᱤ ᱠᱟᱹᱥᱱᱤ, ᱚᱱᱟ ᱫᱚ ᱞᱟᱡᱟᱣ ᱜᱮ ᱟᱹᱭᱠᱟᱹᱜᱼᱟ᱾ ᱢᱮᱱᱠᱷᱟᱱ ᱮᱴᱟᱜ ᱵᱟᱹᱲᱤᱡ ᱠᱟᱹᱢᱤ ᱠᱚᱨᱮ, ᱚᱞᱚᱝ ᱯᱷᱚᱞᱚᱝ ᱫᱟᱬᱟᱱ ᱟᱨ ᱢᱮᱛᱟᱜ ᱢᱮ ᱢᱤᱫ ᱵᱟᱨ ᱡᱤᱱᱤᱥ ᱠᱚᱨᱮ ᱫᱚ ᱵᱟᱝ ᱵᱚᱱ ᱞᱟᱡᱟᱜᱼᱟ᱾ ᱢᱮᱱᱠᱷᱟᱱ ᱥᱚᱥᱛᱚᱨ ᱫᱚᱭ ᱢᱮᱱᱫᱟ, ᱟᱞᱚᱢ ᱞᱟᱡᱟᱜᱼᱟ, ᱢᱮᱛᱟᱜ ᱢᱮ ᱠᱟᱹᱢᱤ ᱠᱟᱹᱥᱱᱤ ᱟᱯᱟᱥᱩᱞᱚᱜ ᱨᱮᱭᱟᱜ ᱪᱮᱫ ᱡᱚᱝ ᱞᱟᱹᱜᱤᱫ ᱛᱮ᱾ ᱯᱟᱥᱮᱡ ᱚᱱᱟ ᱠᱟᱹᱢᱤ ᱫᱚ ᱠᱟᱹᱴᱤᱡ ᱢᱟᱪᱷᱟ ᱠᱟᱹᱢᱤ ᱠᱟᱱᱟ ᱭᱟ ᱞᱟᱹᱴᱩ ᱢᱟᱪᱷᱟ ᱠᱟᱹᱢᱤ ᱠᱟᱱᱟ, ᱡᱟᱦᱟᱱᱟᱜ ᱠᱟᱹᱢᱤ ᱠᱟᱱᱟ, ᱦᱚᱲ ᱯᱟᱥᱮᱡ ᱠᱚ ᱵᱮᱸᱜᱮᱫᱟ ᱮᱴᱟᱜ ᱫᱷᱟᱨᱟᱛᱮ, ᱢᱮᱱᱠᱷᱟᱱ ᱱᱚᱣᱟ ᱫᱚ ᱟᱞᱚᱢ ᱞᱟᱡᱟᱣᱟ᱾ ᱫᱚᱥᱟᱨ ᱫᱚᱢ ᱧᱮᱞ ᱞᱮᱠᱷᱟᱡ ᱱᱚᱰᱮ ᱚᱱᱟᱨᱮ ᱫᱚ ᱟᱢᱟᱜ ᱜᱚᱦᱟ ᱞᱟᱹᱞᱟᱹᱭ, ᱟᱵᱚᱣᱟᱜ ᱡᱤᱭᱚᱱ ᱨᱮᱭᱟᱜ ᱜᱚᱦᱟ᱾ ᱢᱟᱱᱮ ᱡᱟᱦᱟᱸ ᱜᱟᱯᱟ ᱫᱤᱱ ᱤᱧ ᱜᱚᱦᱟᱧ ᱞᱟᱹᱭᱟ, ᱟᱨ ᱛᱮᱥᱨᱟ ᱫᱤᱱ ᱤᱧ ᱫᱚ ᱯᱟᱥᱮᱡ ᱦᱩᱭ ᱫᱟᱲᱮᱭᱟᱜᱼᱟ ᱚᱱᱠᱟᱱᱟᱜ ᱠᱟᱱᱰ ᱨᱮᱜᱮᱧ ᱯᱷᱟᱸᱥᱟᱣ ᱞᱮᱱᱠᱷᱟᱡ ᱠᱚ ᱢᱮᱱᱟ, "ᱦᱚ, ᱱᱩᱭ ᱜᱚᱦᱟᱭ ᱞᱟᱹᱭ ᱠᱮᱫᱟ ᱟᱨ ᱧᱮᱞ ᱢᱮ ᱱᱚᱝᱠᱟᱱᱟᱜ ᱮ ᱠᱟᱹᱢᱤ ᱠᱮᱫᱟ᱾" ᱵᱟᱝ, ᱟᱢ ᱜᱚᱦᱟ ᱞᱟᱹᱭ ᱥᱟᱶ ᱥᱚᱸᱜᱮ ᱛᱮ ᱚᱱᱠᱟ ᱜᱮ ᱟᱢᱟᱜ ᱡᱤᱭᱚᱱ ᱫᱚ ᱥᱯᱮᱥᱟᱞ ᱫᱚᱦᱚ ᱠᱟᱜ ᱢᱮ, ᱛᱚᱵᱮ ᱠᱷᱟᱡ ᱫᱚ ᱚᱠᱚᱭ ᱦᱚᱸ ᱟᱢ ᱛᱟᱭᱚᱢ ᱨᱮ ᱠᱟᱹᱴᱩᱵ ᱵᱟᱠᱚ ᱩᱫᱩᱜ ᱫᱟᱲᱮᱭᱟᱢᱟ᱾ ᱛᱟᱭᱚᱢ ᱥᱮᱫ ᱮᱢ ᱧᱮᱞ ᱞᱮᱠᱷᱟᱡ ᱫᱚ, ᱛᱟᱭᱚᱢ ᱥᱮᱫ ᱵᱚᱱ ᱧᱮᱞ ᱞᱮᱠᱟᱱ ᱠᱷᱟᱡ ᱫᱚ, ᱨᱟᱡᱚᱝ ᱯᱩᱛᱷᱤ ᱨᱮ 3 ᱦᱟᱹᱴᱤᱧ ᱨᱮᱭᱟᱜ ᱟᱨ 27 ᱠᱟᱹᱞᱤ ᱨᱮ ᱚᱞ ᱟᱠᱟᱱ ᱞᱮᱠᱟ ᱡᱮ ᱵᱷᱟᱜᱮ ᱠᱟᱱᱟ ᱥᱮ ᱵᱩᱜᱤ ᱠᱟᱱᱟ ᱩᱱᱤ ᱦᱚᱲ ᱫᱚ ᱚᱠᱚᱭ ᱡᱩᱣᱟᱹᱱ ᱩᱢᱮᱨ ᱨᱮ ᱟᱭᱟᱜ ᱡᱤᱭᱚᱱ ᱨᱮᱭᱟᱜ ᱟᱨᱟᱬᱮ ᱜᱚᱜ ᱫᱚ᱾ ᱫᱩᱞᱟᱹᱲᱤᱭᱟᱹ ᱠᱚ, ᱛᱤᱦᱤᱧ ᱦᱚᱲ ᱠᱚ ᱥᱚᱢᱚᱭ ᱯᱟᱨᱚᱢ ᱠᱟᱛᱮ ᱭᱟ ᱥᱚᱢᱚᱭ ᱵᱷᱟᱨᱟ ᱵᱷᱟᱴ ᱦᱚᱪᱚ ᱠᱟᱛᱮ ᱭᱟ ᱥᱚᱢᱚᱭ ᱠᱷᱚᱡ ᱞᱟᱦᱟᱨᱮ ᱵᱮᱜᱚᱨ ᱵᱟᱰᱟᱭ ᱩᱨᱩᱢ ᱛᱮ, ᱵᱮᱜᱚᱨ ᱵᱩᱡᱷᱟᱹᱣ ᱛᱮ ᱵᱤᱦᱟᱹ ᱵᱟᱯᱞᱟ ᱠᱚ ᱵᱤᱦᱟᱹ ᱵᱟᱯᱞᱟᱜ ᱠᱟᱱᱟ᱾ ᱟᱫᱚ ᱜᱷᱟᱨᱚᱸᱡᱽ ᱨᱮᱭᱟᱜ ᱡᱟᱹᱨᱩᱲᱟᱜ ᱠᱚ ᱵᱟᱢ ᱪᱮᱫ ᱟᱠᱟᱫᱟ ᱢᱮᱱᱴᱮᱱ, ᱟᱨ ᱢᱮᱛᱟᱜ ᱢᱮ ᱜᱷᱟᱨᱚᱸᱡᱽ ᱨᱮᱭᱟᱜ ᱟᱹᱰᱤ ᱩᱛᱟᱹᱨ ᱠᱚ ᱚᱠᱚᱣᱟᱜ ᱠᱚ ᱵᱟᱢ ᱵᱟᱰᱟᱭᱟ, ᱟᱨ ᱚᱱᱟ ᱚᱠᱛᱮ ᱨᱮ ᱟᱢ ᱫᱚᱢ ᱡᱩᱨᱤ ᱯᱟᱹᱨᱤ ᱠᱟᱱᱟ, ᱛᱚᱵᱮ ᱜᱷᱟᱨᱚᱸᱡᱽ ᱵᱟᱢ ᱥᱟᱢᱵᱲᱟᱣ ᱫᱟᱲᱮᱭᱟᱜ ᱠᱟᱱᱟ᱾ ᱟᱨ ᱚᱠᱟᱴᱟᱜ ᱟᱢ ᱫᱚ ᱜᱷᱟᱨᱚᱸᱡᱽ ᱨᱮᱭᱟᱜ ᱵᱷᱟᱶᱟᱨ ᱢᱮᱛᱟᱜ ᱢᱮ ᱪᱮᱫ ᱞᱮᱠᱟᱧ ᱢᱮᱱ ᱠᱮᱭᱟ, ᱚᱠᱟ ᱞᱮᱠᱟ ᱞᱮᱠ ᱞᱮᱠᱟᱛᱮ ᱜᱷᱟᱨᱚᱸᱡᱽ ᱟᱢ ᱵᱮᱱᱟᱣ ᱨᱮᱭᱟᱜ ᱠᱟᱱᱟ, ᱚᱱᱠᱟ ᱞᱮᱠᱟᱛᱮ ᱟᱢ ᱵᱟᱢ ᱛᱮᱭᱟᱨ ᱟᱠᱟᱫ ᱤᱭᱟᱹᱛᱮ ᱟᱢ ᱞᱟᱹᱜᱤᱫ ᱫᱚ ᱫᱟᱨᱟᱭ ᱠᱟᱱ ᱫᱤᱱ ᱨᱮ ᱪᱩᱱᱚᱣᱛᱤ ᱮᱢᱟᱢ ᱠᱟᱱᱟ᱾ ᱢᱮᱱ ᱨᱮᱭᱟᱜ ᱫᱚ ᱱᱚᱣᱟ ᱠᱟᱱᱟ, ᱢᱤᱫᱴᱮᱱ ᱟᱹᱠᱤᱞᱟᱱᱟᱜ ᱦᱚᱲᱟᱜ ᱠᱟᱛᱷᱟ ᱱᱚᱝᱠᱟ ᱠᱟᱱᱟ, ᱡᱮᱢᱚᱱ ᱠᱚᱲᱟ ᱛᱮᱢᱚᱱ ᱵᱟᱹᱦᱩ, ᱡᱮᱢᱚᱱ ᱢᱟᱨᱟᱲ ᱛᱮᱢᱚᱱ ᱵᱷᱟᱹᱨᱭᱟᱹ, ᱡᱮᱢᱚᱱ ᱥᱟᱜᱟᱲ ᱛᱮᱢᱚᱱ ᱵᱷᱟᱹᱨᱤ᱾ ᱛᱚ ᱱᱚᱣᱟ ᱠᱟᱛᱷᱟ ᱠᱷᱚᱡ ᱫᱚ ᱱᱚᱣᱟ ᱜᱮ ᱥᱮᱬᱟᱭ ᱛᱮᱭᱟᱜ ᱫᱚ, ᱚᱠᱟᱴᱟᱜ ᱟᱨᱟᱲ ᱟᱢᱮᱢ ᱜᱚᱜ ᱞᱟᱹᱜᱤᱫᱚᱜ ᱠᱟᱱᱟ, ᱚᱱᱟ ᱫᱚ ᱴᱷᱤᱠ ᱥᱚᱢᱚᱭ ᱨᱮᱜᱮ ᱜᱚᱜ ᱢᱮ᱾ ᱟᱨ ᱪᱮᱫ ᱞᱮᱠᱟᱛᱮ ᱜᱚᱜ ᱨᱮᱭᱟᱜ ᱠᱟᱱᱟ, ᱚᱱᱠᱟᱱᱟᱜ ᱜᱮ ᱜᱚᱜ ᱢᱮ᱾ ᱚᱱᱟ ᱠᱷᱚᱡ ᱵᱮᱫᱷᱟᱨᱟ ᱛᱮᱭᱟᱜ ᱟᱞᱚᱢ ᱜᱚᱜᱟ, ᱵᱟᱠᱷᱟᱡ ᱟᱢ ᱞᱟᱹᱜᱤᱫ ᱟᱹᱰᱤ ᱢᱟᱨᱟᱝ ᱥᱚᱢᱚᱥᱥᱟᱭ ᱯᱟᱭᱫᱟ ᱫᱟᱲᱮᱭᱟᱜᱼᱟ᱾ ᱛᱚ ᱚᱱᱟ ᱞᱮᱠᱟᱛᱮ ᱟᱞᱚᱢ ᱦᱟᱹᱲᱥᱟᱹᱣᱟ, ᱦᱟᱹᱲᱥᱟᱹ ᱞᱮᱠᱟᱛᱮ ᱟᱞᱚᱢ ᱜᱚᱜᱟ᱾ ᱛᱚᱵᱮ ᱱᱚᱣᱟ ᱨᱟᱜ ᱡᱚᱝ ᱯᱩᱛᱷᱤ ᱨᱮ ᱱᱚᱣᱟ ᱠᱟᱛᱷᱟ ᱚᱞ ᱟᱠᱟᱱ ᱫᱚ ᱡᱮ ᱵᱩᱜᱤ ᱠᱟᱱᱟ ᱚᱞᱚᱝ ᱯᱷᱚᱞᱚᱝ ᱮᱢ ᱫᱟᱬᱟᱱ ᱟᱨ ᱦᱟᱸᱰᱮ ᱱᱟᱸᱰᱮ ᱡᱤᱭᱚᱱ ᱵᱟᱹᱲᱛᱤ ᱵᱟᱹᱲᱤᱡ ᱟᱜ ᱠᱚᱢ ᱠᱷᱟᱸᱰᱟᱣ ᱠᱷᱚᱡ ᱵᱟᱹᱲᱛᱤ ᱠᱟᱱᱟ, ᱵᱩᱜᱤ ᱠᱟᱱᱟ ᱟᱢ ᱫᱚ ᱡᱩᱣᱟᱹᱱ ᱡᱚᱠᱷᱮᱡ ᱨᱮ ᱟᱨᱟᱲᱮᱢ ᱜᱚᱜ, ᱜᱷᱟᱨᱚᱸᱡᱽ ᱟᱨᱟᱲ, ᱡᱩᱨᱤᱯᱟᱹᱨᱤ ᱟᱨᱟᱲ ᱟᱨ ᱥᱟᱢᱟᱡᱤᱠ ᱟᱨᱟᱲ ᱟᱨ ᱢᱟᱸᱰᱮᱨ ᱟᱨᱟᱲᱮᱢ ᱜᱚᱜ, ᱚᱱᱟ ᱟᱹᱰᱤ ᱵᱷᱟᱜᱮ ᱠᱟᱱᱟ᱾ ᱛᱚᱵᱮ ᱚᱱᱠᱟ ᱞᱮᱠᱟᱛᱮᱢ ᱛᱟᱦᱮᱸ ᱞᱮᱱᱠᱷᱟᱱ ᱟᱢᱟᱜ ᱡᱤᱭᱚᱱ ᱫᱚ ᱟᱹᱰᱤ ᱵᱷᱟᱜᱮ ᱦᱩᱭ ᱫᱟᱲᱮᱭᱟᱜ ᱜᱮᱭᱟ᱾ ᱛᱟᱭᱚᱢ ᱥᱮᱫ ᱢᱤᱫᱴᱤᱡ ᱠᱟᱛᱷᱟ ᱚᱞ ᱟᱠᱟᱱᱟ, ᱢᱮᱛᱟᱜ ᱢᱮ ᱥᱮᱨᱮᱧ ᱠᱚ ᱯᱩᱛᱷᱤ ᱨᱮᱭᱟᱜ 119 ᱦᱟᱹᱴᱤᱧ ᱨᱮᱭᱟᱜ, ᱟᱨ ᱢᱮᱛᱟᱜ ᱢᱮ 9 ᱠᱟᱹᱞᱤ ᱨᱮ ᱚᱞ ᱟᱠᱟᱱ ᱞᱮᱠᱟ, ᱵᱚᱞᱮ ᱡᱩᱣᱟᱹᱱ ᱦᱚᱲ ᱫᱚ ᱪᱮᱫ ᱞᱮᱠᱟᱛᱮ ᱟᱭᱟᱜ ᱦᱚᱨᱮ ᱥᱟᱯᱷᱟᱭ ᱫᱚᱦᱚ ᱫᱟᱲᱮ ᱠᱮᱭᱟ᱾ ᱢᱮᱛᱟᱜ ᱢᱮ ᱟᱢᱟᱜ ᱠᱟᱛᱷᱟ ᱨᱮ ᱥᱚᱱᱛᱚᱨ ᱡᱚᱝ ᱛᱮᱜᱮ, ᱭᱟᱱᱤ ᱠᱤ ᱤᱥᱚᱨᱟᱜ ᱠᱟᱛᱷᱟ ᱨᱮ ᱥᱚᱱᱛᱚᱨ ᱡᱚᱝ ᱛᱮᱜᱮ᱾ ᱟᱢ ᱫᱚ ᱤᱥᱚᱨᱟᱜ ᱠᱟᱛᱷᱟ ᱨᱮᱜᱮᱢ ᱥᱚᱱᱛᱚᱨ ᱡᱚᱝ ᱛᱮᱢ ᱥᱟᱯᱷᱟ ᱥᱚᱱᱚᱛ ᱚᱪᱚ ᱫᱟᱲᱮᱭᱟᱜᱼᱟ ᱟᱨ ᱚᱱᱠᱟ ᱞᱮᱠᱟᱛᱮ ᱟᱢᱟᱜ ᱦᱚᱨ ᱫᱚ ᱥᱟᱯᱷᱟ ᱥᱟᱹᱯᱷᱤᱢ ᱫᱚᱦᱚ ᱫᱟᱲᱮᱭᱟᱜ ᱜᱮᱭᱟ᱾ ᱯᱟᱥᱮᱡ ᱦᱩᱭ ᱫᱟᱲᱮᱭᱟᱜᱼᱟ ᱟᱢ ᱥᱟᱢᱟᱝ ᱨᱮ ᱟᱢᱨᱮᱱ ᱜᱟᱛᱮ ᱠᱚ ᱵᱮᱥᱟᱯᱷᱟᱭ ᱞᱟᱹᱜᱤᱫ ᱠᱚ ᱠᱩᱨᱩᱢᱩᱴᱩ ᱫᱟᱲᱮᱭᱟᱜᱼᱟ᱾ ᱟᱢᱟᱜ ᱦᱚᱨ ᱠᱚ, ᱟᱢᱟᱜ ᱜᱩᱱ ᱪᱚᱞᱚᱱ ᱠᱚ, ᱟᱢᱟᱜ ᱵᱮᱵᱚᱦᱟᱨ ᱠᱚ ᱵᱟᱹᱲᱤᱡ ᱦᱚᱪᱚᱭ ᱞᱟᱹᱜᱤᱫ ᱠᱚ ᱟᱹᱰᱤ ᱞᱮᱠᱟᱛᱮ ᱯᱟᱥᱮᱡ ᱦᱩᱭ ᱫᱟᱲᱮᱭᱟᱜᱼᱟ᱾ ᱮᱱᱟᱱ ᱨᱮ ᱵᱚᱱ ᱞᱟᱹᱭ ᱠᱟᱜ ᱞᱮᱠᱟ ᱟᱭᱢᱟ ᱞᱮᱠᱟᱱ ᱨᱤᱢᱤᱞ ᱯᱟᱥᱮᱡ ᱦᱩᱭ ᱫᱟᱲᱮᱭᱟᱜᱼᱟ, ᱨᱟᱠᱟᱵ ᱫᱟᱲᱮᱭᱟᱜᱼᱟ᱾ ᱢᱮᱱᱠᱷᱟᱱ ᱟᱢ ᱚᱱᱟ ᱛᱟᱞᱟᱨᱮ ᱡᱩᱫᱤ ᱟᱢᱟᱜ ᱡᱤᱭᱚᱱ ᱠᱷᱟᱹᱴᱤ ᱜᱮ ᱥᱟᱯᱷᱟ ᱫᱚᱦᱚᱭᱮᱢ ᱢᱮᱱ ᱡᱚᱝ ᱠᱷᱟᱡ ᱫᱚ ᱤᱥᱚᱨᱟᱜ ᱠᱟᱛᱷᱟ ᱞᱮᱠᱟᱛᱮᱢ ᱥᱚᱱᱛᱚᱨ ᱡᱚᱝᱟᱜ ᱛᱮᱜᱮ, ᱥᱚᱱᱛᱚᱨ ᱟᱠᱟᱭᱮᱢ ᱛᱟᱦᱮᱱ᱾ ᱫᱤᱱ ᱞᱟᱭ, ᱥᱤᱧ ᱞᱟᱭ, ᱧᱤᱫᱟᱹ ᱞᱟᱭ, ᱥᱚᱱᱛᱚᱨ ᱟᱠᱟᱭᱮᱢ ᱛᱟᱦᱮᱱ ᱛᱮᱜᱮ ᱟᱨ ᱟᱢ ᱫᱚ ᱢᱮᱛᱟᱢ ᱟᱢᱟᱜ ᱞᱟᱭᱤᱯᱷ ᱫᱚ ᱛᱤᱸᱜᱩ ᱴᱟᱨᱦᱟᱣ ᱫᱟᱲᱮᱭᱟᱜᱼᱟ᱾ ᱚᱱᱟᱨᱮ ᱵᱟᱨ ᱦᱚᱲ ᱠᱤᱱᱟᱜ ᱡᱤᱭᱚᱱ ᱪᱚᱨᱤᱛ ᱵᱚᱱ ᱡᱚᱠᱷᱟ ᱫᱟᱲᱮᱭᱟᱜᱼᱟ᱾ ᱟᱨ ᱚᱱᱟ ᱫᱚ ᱢᱟᱨᱠ ᱵᱷᱟᱜᱮ ᱥᱚᱢᱵᱟᱫ ᱨᱮᱭᱟᱜ ᱢᱮᱱᱟᱜ 7 ᱦᱟᱹᱴᱤᱧ ᱨᱮᱭᱟᱜ 21 ᱟᱨ 22 ᱠᱟᱹᱞᱤ ᱯᱟᱲᱦᱟᱜᱼᱟ᱾ ᱟᱨ ᱚᱸᱰᱮ ᱚᱞ ᱠᱟᱱᱟ, ᱢᱚᱱ ᱚᱱᱛᱚᱨ ᱠᱷᱚᱡ ᱫᱚ ᱩᱰᱩᱝᱚᱜᱼᱟ ᱵᱟᱹᱲᱤᱡ ᱦᱩᱫᱤᱥ ᱠᱚ, ᱞᱚᱴ ᱜᱷᱟᱹᱴᱤ, ᱠᱩᱢᱵᱽᱲᱩ, ᱠᱷᱩᱱᱤᱭᱟᱹᱦᱤ, ᱟᱨ ᱱᱚᱣᱟ ᱠᱚᱫᱚ ᱢᱮᱛᱟᱜ ᱢᱮ ᱢᱚᱱ ᱚᱱᱛᱚᱨ ᱠᱷᱚᱡ ᱩᱰᱩᱝᱚᱜ ᱠᱟᱱᱟ᱾ ᱭᱟᱱᱤ ᱠᱤ ᱱᱚᱣᱟ ᱠᱚ ᱛᱮᱜᱮ ᱦᱚᱲ ᱫᱚᱭ ᱵᱷᱚᱸᱰᱚᱜ ᱠᱟᱱᱟ᱾ ᱛᱚ ᱦᱚᱲ ᱵᱷᱚᱵᱚᱸᱰᱟ, ᱢᱟᱱᱣᱟ ᱵᱷᱚᱵᱚᱸᱰᱟ, ᱡᱤᱭᱚᱱ ᱵᱷᱚᱵᱚᱸᱰᱟ, ᱥᱚᱢᱟᱡᱽ ᱵᱷᱚᱸᱰᱟ, ᱟᱛᱢᱤᱠ ᱵᱷᱚᱵᱚᱸᱰᱟ, ᱱᱚᱣᱟ ᱫᱚ ᱢᱚᱱ ᱵᱷᱤᱛᱨᱤ ᱠᱷᱚᱡ ᱩᱰᱩᱝᱚᱜᱼᱟ, ᱱᱚᱜᱼᱚ ᱱᱚᱣᱟ ᱠᱚ ᱠᱟᱱᱟ᱾ ᱛᱚ ᱱᱚᱣᱟ ᱠᱚ ᱠᱷᱚᱡ ᱡᱤᱛᱟᱹᱣ ᱞᱟᱹᱜᱤᱫ ᱟᱢ ᱫᱚ ᱪᱮᱫ ᱮᱢ ᱪᱤᱠᱟᱹᱭᱟ? ᱤᱥᱚᱨᱟᱜ ᱠᱟᱛᱷᱟ ᱨᱮᱢ ᱥᱚᱱᱛᱚᱨ ᱡᱚᱝ ᱠᱷᱟᱡ ᱜᱮ ᱱᱚᱣᱟ ᱦᱩᱫᱤᱥ ᱛᱤᱨᱮ ᱚᱢᱚᱱ ᱚᱪᱚᱭᱮᱫᱟ᱾ ᱟᱨ ᱚᱱᱟ ᱦᱩᱫᱤᱥ ᱫᱚ ᱟᱢ ᱫᱚᱢ ᱠᱚᱵᱚᱡ ᱫᱟᱲᱮᱭᱟᱜᱼᱟ ᱱᱚᱣᱟ ᱦᱚᱛᱮ ᱛᱮᱜᱮ, ᱭᱟᱱᱤ ᱠᱤ ᱤᱥᱚᱨᱟᱜ ᱠᱟᱛᱷᱟ ᱦᱚᱛᱮ ᱛᱮᱜᱮ᱾ ᱛᱚ ᱱᱚᱣᱟ ᱨᱮ ᱵᱟᱨ ᱦᱚᱲ ᱠᱤᱱ ᱢᱮᱱᱟᱜ ᱠᱤᱱᱟ ᱱᱚᱢᱩᱱᱟ ᱨᱮ᱾ ᱢᱤᱫᱴᱮᱡ ᱫᱚ ᱠᱟᱱᱟ ᱡᱩᱣᱟᱹᱱ ᱩᱢᱮᱨ ᱨᱮ, 17 ᱩᱢᱮᱨ ᱨᱮᱱ ᱠᱚᱲᱟᱭ ᱛᱟᱦᱮᱱ, ᱟᱨ ᱱᱩᱭ ᱫᱚ ᱠᱟᱱᱟᱭ ᱡᱳᱥᱮᱯ᱾ ᱵᱟᱭᱵᱮᱞ ᱨᱮ ᱧᱟᱢᱚᱜᱼᱟ ᱡᱟᱠᱚᱵ ᱨᱮᱱ ᱦᱚᱯᱚᱱ ᱢᱤᱫᱴᱮᱡ ᱡᱳᱥᱮᱯ᱾ ᱱᱩᱭ ᱫᱚ ᱯᱚᱛᱤᱯᱷᱟᱨ ᱚᱲᱟᱜ ᱨᱮ ᱥᱚᱱᱛᱚᱨ ᱡᱚᱝ ᱠᱟᱱ ᱛᱟᱦᱮᱱ ᱛᱮᱜᱮ ᱵᱚᱨᱚᱝ ᱪᱚᱝ ᱡᱮᱦᱮᱞ ᱠᱷᱟᱱᱟᱭ ᱟᱯᱱᱟᱨ ᱡᱚᱝ ᱮᱱᱟ, ᱵᱚᱨᱚᱝ ᱪᱚᱝ, ᱢᱮᱱᱠᱷᱟᱱ ᱩᱱᱤ ᱯᱚᱛᱤᱯᱷᱟᱨ ᱨᱤᱱᱤᱡ ᱥᱟᱶᱛᱮ ᱠᱷᱮᱞᱳᱰ ᱫᱚ ᱵᱟᱭ ᱟᱯᱱᱟᱨ ᱡᱚᱝ ᱫᱟᱲᱮᱭᱟᱫᱟ᱾ ᱟᱨ ᱚᱱᱟ ᱞᱮᱠᱟ ᱛᱮᱜᱮ ᱵᱩᱡᱷᱟᱹᱣ ᱠᱟᱜ ᱢᱮ, ᱩᱱᱤ ᱫᱚ ᱚᱱᱟ ᱦᱚᱨ ᱥᱟᱯᱷᱟᱭ ᱫᱚᱦᱚ ᱠᱮᱫ ᱛᱟᱭ ᱛᱮᱜᱮ ᱢᱩᱪᱟᱹᱫ ᱨᱮ, ᱦᱮᱸ, ᱥᱟᱢᱟᱥᱭᱟ ᱦᱩᱭᱱᱟ, ᱯᱟᱥᱮ ᱦᱩᱭ ᱫᱟᱲᱮᱭᱟᱜ ᱛᱷᱩ ᱠᱷᱟᱨᱟ ᱟᱫᱮᱭᱟ ᱠᱚ, ᱵᱮᱢᱟᱱᱚᱛ ᱠᱮᱫᱮᱭᱟ ᱠᱚ, ᱟᱭᱢᱟ ᱦᱩᱭᱮᱱ ᱜᱮᱭᱟ, ᱢᱮᱱᱠᱷᱟᱱ ᱥᱚᱢᱚᱭ ᱥᱮᱴᱮᱨ ᱮᱱᱟ, ᱤᱥᱚᱨ ᱫᱚ ᱩᱱᱤ ᱫᱚ ᱯᱨᱟᱭᱤᱢ ᱢᱤᱱᱤᱥᱴᱟᱨ ᱭᱟᱱᱤ ᱠᱤ ᱯᱨᱚᱫᱷᱟᱱ ᱢᱚᱱᱛᱨᱤ ᱢᱮᱥᱚᱨ ᱫᱤᱥᱚᱢ ᱨᱮᱭ ᱫᱚᱦᱚ ᱠᱮᱫᱮᱭᱟ᱾ ᱟᱨ ᱚᱱᱟ ᱤᱭᱟᱹᱛᱮ ᱩᱱᱤ ᱡᱤᱭᱚᱱ ᱵᱷᱳᱨ ᱨᱮ ᱵᱩᱡᱷᱟᱹᱣ ᱠᱟᱜ ᱢᱤᱫᱴᱮᱱ ᱟᱹᱠᱷᱨᱤᱧ ᱟᱠᱟᱱ ᱜᱤᱫᱽᱨᱟᱹ, ᱢᱤᱫᱴᱮᱱ ᱵᱮᱢᱟᱱᱚᱛ ᱟᱠᱟᱱ ᱵᱚᱭᱦᱟ ᱠᱷᱚᱱ ᱞᱟᱜᱟ ᱥᱟᱺᱜᱤᱧ ᱞᱮᱱ ᱜᱤᱫᱽᱨᱟᱹ, ᱢᱮᱱᱠᱷᱟᱱ ᱚᱸᱰᱮ ᱚᱞ ᱠᱟᱱᱟ, ᱚᱱᱟ ᱢᱮᱥᱚᱨ ᱫᱤᱥᱚᱢ ᱨᱮᱱ ᱢᱤᱫᱴᱮᱱ ᱢᱟᱦᱟᱢᱚᱱᱛᱨᱤ ᱨᱮᱱ ᱦᱚᱯᱚᱱ ᱮᱨᱟ ᱥᱟᱶᱛᱮ ᱩᱱᱤᱭᱟᱜ ᱵᱟᱯᱞᱟ ᱦᱩᱭ ᱫᱟᱲᱮ ᱠᱟᱣᱫᱟ᱾ ᱛᱚᱵᱮ ᱟᱵᱚ ᱵᱚᱱ ᱧᱮᱞ ᱞᱮᱠᱷᱟᱡ ᱩᱱᱤ ᱢᱤᱫᱴᱮᱱ ᱚᱱᱠᱟ ᱦᱟᱸᱰᱮ ᱱᱟᱰᱮ ᱡᱮᱞ ᱠᱷᱟᱱᱟ ᱨᱮ ᱵᱚᱞᱚ ᱠᱟᱛᱮᱫ ᱱᱩᱭ ᱵᱩᱡᱷᱟᱹᱣ ᱠᱟᱜ ᱩᱱᱟᱹᱜ ᱱᱟᱢᱰᱟᱠ ᱦᱚᱲ ᱨᱮᱱ ᱦᱚᱯᱚᱱ ᱮᱨᱟ ᱥᱟᱶᱛᱮ ᱵᱤᱦᱟᱹ ᱦᱩᱭ ᱫᱟᱲᱮ ᱠᱟᱣᱫᱟ, ᱵᱤᱦᱟᱹ ᱫᱟᱱ ᱦᱩᱭᱮᱱ ᱛᱟᱭᱟ᱾ ᱟᱨ ᱡᱤᱭᱚᱱᱮ ᱠᱷᱟᱸᱰᱟᱣ ᱠᱮᱫᱟ 110 ᱵᱚᱪᱷᱚᱨ ᱩᱱᱤᱭᱟᱜ ᱡᱤᱭᱚᱱ ᱯᱩᱨᱟᱹᱯᱩᱨᱤ ᱡᱤᱭᱚᱱᱮ ᱠᱷᱟᱸᱰᱟᱣ ᱞᱮᱫ ᱛᱟᱦᱮᱸ ᱠᱟᱱᱟ᱾ ᱛᱚᱵᱮ ᱱᱚᱰᱮ ᱵᱚᱱ ᱧᱮᱞ ᱞᱮᱠᱷᱟᱡ ᱥᱟᱢᱥᱚᱱ, ᱱᱩᱭ ᱫᱚ ᱫᱟᱲᱮᱭ ᱛᱟᱦᱮᱸ ᱠᱟᱱᱟ, ᱟᱹᱠᱤᱞᱟᱱᱮ ᱛᱟᱦᱮᱸ ᱠᱟᱱᱟ, ᱟᱹᱰᱤ ᱡᱚᱵᱚᱨᱡᱚᱥᱛ ᱩᱱ ᱡᱚᱠᱷᱟᱡ ᱨᱮᱱ ᱡᱩᱣᱟᱹᱱᱮ ᱛᱟᱦᱮᱸ ᱠᱟᱱᱟ᱾ ᱢᱮᱱᱠᱷᱟᱱ ᱟᱭᱟᱜ ᱡᱤᱭᱚᱱ ᱟᱨ ᱟᱭᱟᱜ ᱢᱮᱫ ᱵᱟᱭ ᱠᱚᱵᱚᱡ ᱫᱟᱲᱮᱭᱟᱜ ᱠᱷᱟᱹᱛᱤᱨ ᱟᱛᱨᱟ ᱟᱫᱷᱩᱨᱟ ᱫᱤᱱ ᱨᱮᱜᱮ ᱢᱮᱫ ᱥᱩᱴᱩᱡ ᱛᱩᱫ ᱦᱚᱪᱚ ᱠᱟᱛᱮ ᱜᱚᱡ ᱦᱚᱪᱚᱭᱮᱱᱟ ᱩᱱᱤ ᱠᱩᱲᱤ ᱠᱷᱟᱹᱛᱤᱨ ᱛᱮᱜᱮ᱾ ᱡᱟᱭᱦᱳᱠ, ᱵᱚᱞᱮ ᱟᱭᱟᱜ ᱡᱤᱭᱚᱱ ᱫᱚ ᱥᱚᱢᱚᱭ ᱠᱷᱚᱡ ᱞᱟᱦᱟᱨᱮ ᱟᱭᱟᱜ ᱵᱟᱯᱞᱟ ᱡᱤᱭᱚᱱᱮ ᱛᱟᱭ ᱠᱮᱫ ᱤᱭᱟᱹᱛᱮ ᱛᱮᱦᱮᱧ ᱩᱱᱤ ᱚᱱᱟ ᱯᱨᱚᱵᱞᱮᱢ ᱨᱮ ᱯᱟᱲᱟᱣ ᱮᱫᱟ᱾ ᱡᱟᱭᱦᱳᱠ, ᱟᱵᱚ ᱵᱚᱱ ᱵᱩᱡᱷᱟᱹᱣ ᱫᱟᱲᱮᱭᱟᱜᱼᱟ᱾ ᱛᱚᱵᱮ ᱛᱤᱦᱤᱧ ᱜᱟᱯᱟ ᱛᱚᱵᱮ ᱱᱚᱣᱟ ᱠᱚ ᱠᱟᱛᱷᱟ ᱠᱷᱚᱡ ᱩᱭᱦᱟᱹᱨ ᱧᱚᱜ ᱢᱟ ᱥᱮ ᱫᱤᱥᱟᱹᱜ ᱢᱟ ᱡᱮ ᱡᱩᱣᱟᱹᱱ ᱠᱚᱫᱚ ᱠᱚ ᱚᱠᱚᱭ ᱠᱟᱱᱟ ᱢᱮᱱᱛᱮ᱾ ᱚᱱᱟᱛᱮ ᱡᱩᱣᱟᱹᱱ ᱠᱚᱣᱟᱜ ᱡᱤᱭᱚᱱ, ᱡᱩᱣᱟᱹᱱ ᱠᱚᱣᱟᱜ ᱡᱤᱱᱫᱜᱤ ᱱᱚᱣᱟ ᱞᱮᱠᱟ ᱥᱚᱥᱛᱚ ᱨᱮ ᱢᱮᱛᱟᱣᱟᱵᱚᱱ ᱠᱟᱱᱟ᱾ ᱚᱱᱟᱛᱮ ᱡᱩᱣᱟᱹᱱ ᱠᱚ ᱟᱨ ᱫᱤᱥᱚᱢ ᱠᱚ ᱵᱟᱹᱲᱤᱡ ᱜᱮᱛᱮ, ᱫᱤᱱ ᱠᱚ ᱵᱟᱹᱲᱤᱡ ᱟᱠᱟᱱ ᱛᱮ, ᱟᱨ ᱫᱤᱥᱚᱢ ᱨᱮ ᱱᱤᱛᱚᱜ ᱫᱚ ᱡᱚᱛᱚ ᱞᱮᱠᱟᱱᱟᱜ ᱥᱚᱢᱚᱥᱭᱟ ᱵᱚᱞᱚ ᱦᱤᱡᱩᱜ ᱠᱟᱱ, ᱟᱨ ᱚᱱᱟ ᱛᱤᱸᱜᱩ ᱫᱟᱨᱟᱢ ᱞᱟᱹᱜᱤᱫ, ᱨᱟᱭ ᱨᱩᱠᱷᱤᱭᱟᱹ ᱞᱟᱹᱜᱤᱫ ᱠᱷᱟᱡ ᱫᱚ ᱡᱩᱣᱟᱹᱱ ᱠᱚᱣᱟᱜ ᱚᱨᱡᱟ ᱫᱟᱲᱮ ᱡᱟᱹᱨᱩᱲᱚᱜ ᱠᱟᱱᱟ, ᱡᱩᱣᱟᱹᱱ ᱠᱚᱣᱟᱜ ᱵᱤᱨᱵᱟᱶ ᱠᱟᱹᱢᱤ ᱡᱟᱹᱨᱩᱲᱚᱜ ᱠᱟᱱᱟ᱾ ᱢᱮᱱᱠᱷᱟᱱ ᱚᱱᱟᱨᱮ ᱟᱢᱮᱢ ᱞᱟᱦᱟᱜᱼᱟ ᱛᱚ ᱵᱟᱝ? ᱯᱨᱚᱵᱷᱩ ᱤᱥᱚᱨ ᱫᱚᱭ ᱢᱮᱱᱫᱟ, ᱡᱩᱣᱟᱹᱱ ᱠᱚᱫᱚ ᱱᱤᱭᱟᱹ ᱵᱤᱫᱟᱹᱞ ᱨᱮᱱ ᱫᱟᱲᱮ ᱠᱟᱱᱟ ᱠᱚ, ᱡᱩᱣᱟᱹᱱ ᱠᱚᱫᱚ ᱠᱚ ᱥᱮᱸᱜᱮᱞ ᱠᱟᱱᱟ ᱠᱚ, ᱡᱩᱣᱟᱹᱱ ᱠᱚᱫᱚ ᱱᱚᱣᱟ ᱫᱷᱟᱹᱨᱛᱤ ᱨᱮᱱ ᱢᱤᱫᱴᱮᱡ ᱵᱤᱨ ᱵᱟᱱᱴᱟ ᱠᱚ ᱠᱟᱱᱟ ᱠᱚ᱾ ᱤᱥᱚᱨ ᱵᱷᱚᱨ ᱟᱯᱮ ᱢᱟ, ᱟᱯᱮ ᱡᱚᱛᱚ ᱧᱮᱧᱮᱞᱤᱭᱟᱹ ᱟᱸᱡᱚᱢᱤᱭᱟᱹ ᱠᱚ, ᱡᱚᱛᱚ ᱠᱚᱜᱮ ᱫᱤᱥᱚᱢ᱾